ᱤᱥᱚᱨᱟᱜ ᱥᱚᱱᱚᱛ ᱢᱚᱱᱫᱤᱨ ᱨᱮ᱾ ᱥᱩᱯᱨᱩᱛᱮ ᱠᱟᱹᱱᱟᱹᱧ ᱤᱧᱟᱜ ᱢᱚᱱ, ᱤᱥᱚᱨᱟᱜ ᱥᱚᱱᱚᱛ ᱢᱚᱱᱫᱤᱨ ᱨᱮ᱾ ᱥᱩᱯᱨᱩᱛᱮ ᱠᱟᱹᱱᱟᱹᱧ ᱱᱚᱣᱟ ᱡᱤᱭᱚᱱ᱾ ᱤᱧᱟᱜ ᱜᱚᱴᱟ ᱢᱚᱱ ᱚᱱᱛᱚᱨ ᱛᱮ, ᱤᱧᱟᱜ ᱜᱚᱴᱟ ᱢᱚᱱ ᱚᱱᱛᱚᱨ ᱛᱮ, ᱟᱢᱟᱜ ᱜᱮ ᱥᱟᱨᱦᱟᱣ ᱦᱩᱭᱩᱜ ᱛᱟᱢᱟ, ᱟᱢᱟᱜ ᱜᱮ ᱥᱟᱨᱦᱟᱣ ᱦᱩᱭᱩᱜ ᱛᱟᱢᱟ᱾ ᱤᱥᱚᱨᱟᱜ ᱥᱚᱱᱚᱛ ᱢᱚᱱᱫᱤᱨ ᱨᱮ ᱥᱩᱯᱨᱩᱛᱮ ᱠᱟᱹᱱᱟᱹᱧ ᱤᱧᱟᱜ ᱢᱚᱱ᱾ ᱤᱥᱚᱨᱟᱜ ᱥᱚᱱᱚᱛ ᱢᱚᱱᱫᱤᱨ ᱨᱮ ᱥᱩᱯᱨᱩᱛᱮ ᱠᱟᱹᱱᱟᱹᱧ ᱱᱚᱣᱟ ᱡᱤᱭᱚᱱ᱾ ᱛᱩᱞ ᱠᱮᱫᱟᱹᱧ ᱤᱧᱟᱜ ᱵᱟᱱᱟᱨ ᱛᱤ, ᱟᱢᱟᱜ ᱧᱩᱛᱩᱢᱤᱧ ᱫᱟᱲᱮ ᱜᱮ᱾ ᱛᱩᱞ ᱠᱮᱫᱟᱹᱧ ᱤᱧᱟᱜ ᱵᱟᱱᱟᱨ ᱛᱤ, ᱟᱢᱟᱜ ᱧᱩᱛᱩᱢᱤᱧ ᱫᱟᱲᱮ ᱜᱮ᱾ ᱤᱧᱟᱜ ᱜᱚᱴᱟ ᱢᱚᱱ ᱚᱱᱛᱚᱨ ᱛᱮ, ᱤᱧᱟᱜ ᱜᱚᱴᱟ ᱢᱚᱱ ᱚᱱᱛᱚᱨ ᱛᱮ, ᱟᱢᱟᱜ ᱜᱮ ᱥᱟᱨᱦᱟᱣ ᱤᱥᱚᱨᱟᱜ ᱥᱚᱱᱚᱛ ᱢᱚᱱᱫᱤᱞ ᱨᱮ᱾ ᱥᱩᱯᱨᱩᱛᱮ ᱠᱟᱹᱱᱟᱹᱧ ᱧᱟᱢᱚᱜ ᱤᱥᱚᱨᱟᱜ ᱥᱚᱱᱚᱛ ᱢᱚᱱᱫᱤᱞ ᱨᱮ᱾ ᱥᱩᱯᱨᱩᱛᱮ ᱠᱟᱹᱱᱟᱹᱧ ᱱᱚᱣᱟ ᱡᱤᱭᱚᱱ᱾ ᱤᱧ ᱨᱮᱱ ᱤᱥᱚᱨ, ᱤᱧ ᱨᱮᱱ ᱜᱚᱲᱚᱭᱤᱡ, ᱟᱢᱟᱜ ᱠᱟᱛᱷᱟ ᱜᱮ ᱤᱧᱟᱜ ᱢᱟᱨᱥᱟᱞ᱾ ᱤᱧ ᱨᱮᱱ ᱤᱥᱚᱨ, ᱤᱧ ᱨᱮᱱ ᱜᱚᱲᱚᱭᱤᱡ, ᱟᱢᱟᱜ ᱠᱟᱛᱷᱟ ᱜᱮ ᱤᱧᱟᱜ ᱢᱟᱨᱥᱟᱞ᱾ ᱠᱟᱲᱟᱝ ᱧᱩᱛ ᱨᱮᱦᱚᱸ ᱢᱟᱨᱥᱟᱞᱟᱹᱧ ᱢᱮ, ᱠᱟᱲᱟᱝ ᱧᱩᱛ ᱨᱮᱦᱚᱸ ᱢᱟᱨᱥᱟᱞᱟᱹᱧ ᱢᱮ᱾ ᱟᱢᱟᱜ ᱜᱮ ᱥᱟᱱᱟᱢ ᱦᱩᱭᱩᱜ ᱛᱟᱢᱟ, ᱟᱢᱟᱜ ᱜᱮ ᱥᱟᱨᱦᱟᱣ ᱦᱩᱭᱩᱜ ᱛᱟᱢᱟ᱾ ᱤᱥᱚᱨᱟᱜ ᱥᱚᱱᱚᱛ ᱢᱚᱱᱫᱤᱞ ᱨᱮ ᱥᱩᱯᱨᱩᱛᱮ ᱠᱟᱹᱱᱟᱹᱧ ᱧᱟᱢᱚᱜ᱾ ᱤᱥᱚᱨᱟᱜ ᱥᱚᱱᱚᱛ ᱢᱚᱱᱫᱤᱞ ᱨᱮ ᱥᱩᱯᱨᱩᱛᱮ ᱠᱟᱹᱱᱟᱹᱧ ᱱᱚᱣᱟ ᱡᱤᱭᱚᱱ᱾ ᱥᱚᱱᱚᱛ ᱢᱩᱱᱫᱤᱞ ᱨᱮ᱾ ᱥᱩᱯᱨᱩᱛᱮ ᱠᱟᱹᱱᱟᱹᱧ ᱤᱧᱟᱜ ᱢᱚᱱ᱾ ᱤᱥᱚᱨᱟᱜ ᱥᱚᱱᱚᱛ ᱢᱩᱱᱫᱤᱞ ᱨᱮ᱾ ᱥᱩᱯᱨᱩᱛᱮ ᱠᱟᱹᱱᱟᱹᱧ ᱱᱚᱣᱟ ᱡᱤᱭᱚᱱ᱾ ᱤᱧ ᱥᱮᱫ ᱠᱷᱚᱱ ᱟᱯᱮ ᱡᱚᱛᱚ ᱠᱚ ᱡᱤᱥᱩ ᱢᱟᱨᱟᱝ ᱯᱨᱚᱵᱷᱩ ᱤᱥᱥᱚᱨᱤᱧ ᱥᱟᱨᱦᱟᱣ ᱫᱮ ᱠᱟᱱᱟ ᱛᱮᱦᱮᱧᱟᱜ ᱱᱚᱣᱟ ᱥᱚᱢᱚᱭ ᱟᱨ ᱚᱠᱛᱮ ᱚᱠᱟ ᱛᱮᱦᱮᱧ ᱮᱢᱟᱣᱟᱫᱤᱧ ᱟᱨ ᱛᱮᱦᱮᱧ ᱟᱯᱮ ᱠᱚ ᱛᱟᱞᱟᱨᱮ ᱱᱚᱣᱟ ᱚᱱᱞᱟᱭᱤᱱ ᱢᱟᱫᱽᱫᱷᱚᱢ ᱛᱮ ᱡᱮ ᱤᱥᱥᱚᱨᱟᱜ ᱠᱟᱛᱷᱟᱧ ᱡᱟᱹᱦᱤᱨ ᱞᱟᱹᱜᱤᱫᱚᱜ ᱠᱟᱱᱟ᱾ ᱟᱫᱚ ᱛᱮᱦᱮᱧ ᱚᱠᱟ ᱤᱥᱥᱚᱨᱟᱜ ᱠᱟᱛᱷᱟᱧ ᱞᱟᱹᱭ, ᱚᱱᱟ ᱫᱚ ᱟᱵᱚ ᱵᱚᱱ ᱵᱟᱰᱟᱭ ᱜᱮᱭᱟ, ᱱᱤᱭᱟᱹ ᱠᱚ ᱫᱤᱱ ᱫᱚ ᱵᱟᱲᱟ ᱫᱤᱱ ᱨᱮᱭᱟᱜ ᱢᱤᱫᱴᱮᱱ ᱛᱮᱭᱟᱨᱤ ᱪᱟᱞᱟᱜ ᱠᱟᱱ ᱛᱟᱵᱚᱱᱟ ᱥᱮ ᱥᱟᱯᱲᱟᱜ ᱠᱟᱱᱟ ᱵᱚᱱ᱾ ᱟᱫᱚ ᱚᱱᱟ ᱵᱤᱥᱚᱭ ᱛᱮᱜᱮ ᱤᱥᱥᱚᱨᱟᱜ ᱠᱟᱛᱷᱟᱧ ᱡᱟᱹᱦᱤᱨᱟ᱾ ᱟᱫᱚ ᱫᱮᱞᱟ ᱤᱥᱥᱚᱨᱟᱜ ᱠᱟᱛᱷᱟ ᱡᱟᱹᱦᱤᱨ ᱞᱟᱦᱟᱨᱮ ᱠᱚᱭ ᱡᱚᱝ ᱥᱮᱫ ᱞᱮᱠᱟ ᱛᱮᱵᱚᱱ ᱮᱦᱚᱵᱟ᱾ ᱫᱮᱞᱟ ᱵᱚᱱ ᱠᱚᱭ ᱡᱚᱝᱮᱫ ᱠᱟᱱᱟ᱾ ᱥᱮᱨᱢᱟ ᱨᱮ ᱢᱮᱱᱟᱢ ᱫᱟᱭᱟ ᱫᱩᱞᱟᱹᱲ ᱛᱮ ᱯᱮᱨᱮᱡ ᱤᱥᱥᱚᱨ ᱵᱟᱵᱟ, ᱟᱹᱰᱤ ᱞᱮ ᱜᱩᱱ ᱢᱟᱱᱟᱣ ᱡᱚᱦᱟᱨᱟᱢ ᱠᱟᱱᱟ᱾ ᱛᱮᱦᱮᱧᱟᱜ ᱱᱚᱣᱟ ᱚᱠᱛᱮ ᱟᱨ ᱥᱚᱢᱚᱭ ᱟᱞᱮ ᱢᱤᱢᱤᱫ ᱠᱚᱢ ᱮᱢᱟᱣᱟᱫ ᱞᱮ ᱵᱟᱵᱟ, ᱚᱱᱟ ᱞᱟᱹᱜᱤᱫ ᱛᱮᱞᱮ ᱵᱟᱹᱲᱛᱤ ᱞᱮ ᱜᱩᱱ ᱢᱟᱱᱟᱣ ᱡᱚᱦᱟᱨᱟᱢ ᱠᱟᱱᱟ ᱯᱨᱚᱵᱷᱩ᱾ ᱫᱮ ᱱᱤᱭᱟᱹ ᱚᱠᱛᱮ ᱨᱮ ᱤᱥᱥᱚᱨ ᱵᱟᱵᱟ ᱟᱢᱟᱜ ᱠᱟᱛᱷᱟ ᱞᱮ ᱦᱩᱫᱤᱥ ᱜᱟᱱᱰᱚᱱ ᱞᱟᱹᱜᱤᱫᱚᱜ ᱠᱟᱱᱟ᱾ ᱫᱮ ᱯᱨᱚᱵᱷᱩ, ᱥᱚᱱᱚᱛ ᱟᱛᱢᱟ ᱨᱮᱭᱟᱜ ᱟᱹᱭᱩᱨ ᱮᱢᱟᱣ ᱞᱮᱢᱟ ᱟᱨ ᱥᱚᱱᱚᱛ ᱟᱛᱢᱟ ᱥᱮᱫ ᱞᱮᱠᱟᱛᱮ ᱟᱢᱟᱜ ᱠᱟᱛᱷᱟ ᱞᱮ ᱵᱩᱡᱷᱟᱹᱣ ᱫᱟᱲᱮᱭᱟᱜ᱾ ᱮ ᱯᱨᱚᱵᱷᱩ, ᱤᱧᱟᱜ ᱢᱚᱪᱟ ᱛᱮ ᱟᱢ ᱜᱮ ᱨᱚᱲ ᱢᱮ, ᱤᱧ ᱫᱚ ᱵᱟᱝ᱾ ᱡᱮᱢᱚᱱ ᱯᱨᱚᱵᱷᱩ, ᱛᱤᱱᱟᱹᱜ ᱠᱚ ᱟᱸᱡᱚᱢ, ᱩᱱᱠᱩ ᱠᱚ ᱱᱚᱣᱟ ᱠᱟᱛᱷᱟ ᱠᱚ ᱵᱩᱡᱷᱟᱹᱣ ᱫᱟᱲᱮᱭᱟᱜ, ᱟᱨ ᱮᱠᱮᱱ ᱵᱩᱡᱷᱟᱹᱣ ᱢᱚᱛᱚ ᱫᱚ ᱵᱟᱝ ᱵᱟᱵᱟ, ᱡᱮᱢᱚᱱ ᱟᱠᱚᱣᱟᱜ ᱡᱤᱭᱚᱱ ᱨᱮ ᱚᱱᱟ ᱠᱚ ᱞᱟᱲᱪᱟᱲ ᱫᱟᱲᱮᱭᱟᱜ᱾ ᱜᱩᱱ ᱢᱟᱱᱟᱣ ᱥᱟᱨᱦᱟᱣ ᱞᱮ ᱮᱢᱟᱢ ᱠᱟᱱᱟ, ᱠᱚᱭᱮᱢ ᱟᱸᱡᱚᱢ ᱟᱠᱟᱫ ᱛᱮ᱾ ᱠᱚᱭ ᱠᱟᱫᱟᱞᱮ ᱵᱟᱵᱟ ᱟᱧᱪᱟᱭ ᱫᱩᱞᱟᱹᱲᱤ ᱯᱨᱚᱵᱷᱩ ᱡᱤᱥᱩ ᱢᱟᱥᱤ ᱧᱩᱛᱩᱢ ᱛᱮ, ᱟᱢᱮᱱ᱾ ᱫᱮᱞᱟ ᱛᱚᱵᱮ ᱱᱤᱭᱟᱹ ᱚᱠᱛᱮ ᱨᱮ ᱛᱮᱦᱮᱧᱟᱜ ᱚᱠᱟ ᱵᱟᱭᱵᱮᱞ ᱯᱟᱴ ᱠᱟᱱᱟ, ᱚᱱᱟ ᱫᱚ ᱤᱧ ᱦᱟᱛᱟᱣ ᱠᱟᱫᱟ ᱢᱟᱛᱷᱟᱭ ᱚᱞ ᱟᱠᱟᱫ ᱵᱷᱟᱜᱮ ᱥᱚᱢᱵᱟᱫ, ᱚᱱᱟ ᱨᱮᱭᱟᱜ ᱯᱟᱹᱦᱤᱞ ᱦᱟᱹᱴᱤᱧ ᱟᱨ 18 ᱠᱟᱹᱞᱤ ᱠᱷᱚᱡ ᱤᱧ ᱯᱟᱲᱦᱟᱣᱮᱫ ᱠᱟᱱᱟ᱾ ᱡᱤᱥᱩ ᱢᱟᱹᱥᱤ ᱧᱩᱛᱩᱢ ᱛᱮᱧ ᱯᱟᱲᱦᱟᱣ ᱫᱟ᱾ ᱡᱤᱥᱩ ᱢᱟᱹᱥᱤᱭᱟᱜ ᱡᱚᱱᱚᱢ ᱫᱚ ᱱᱚᱝᱠᱟ ᱞᱮᱠᱟ ᱦᱩᱭᱮᱱᱟ᱾ ᱩᱱᱤ ᱨᱮᱱ ᱮᱸᱜᱟᱛ ᱢᱟᱨᱤᱭᱟᱢ ᱫᱚ ᱡᱳᱥᱮᱯ ᱛᱩᱞᱩᱡ ᱮ ᱦᱚᱨᱚᱜ ᱪᱤᱠᱷᱱᱟᱹ ᱟᱠᱟᱱ ᱛᱟᱦᱮᱸ ᱠᱟᱱ ᱨᱮ, ᱟᱹᱣᱨᱤ ᱠᱤᱱ ᱢᱤᱫ ᱴᱷᱮᱱᱚᱜ ᱨᱮᱜᱮ ᱥᱚᱱᱚᱛ ᱡᱤᱣ ᱦᱚᱛᱮᱛᱮ ᱦᱚᱲᱢᱚ ᱨᱮ ᱢᱮᱱᱟᱜ ᱛᱟᱭᱟ ᱢᱮᱱᱛᱮᱭ ᱩᱨᱩᱢᱮᱱᱟ᱾ ᱩᱱᱤ ᱨᱮᱱ ᱡᱟᱶᱟᱭ ᱡᱳᱥᱮᱯ ᱫᱚ ᱫᱷᱚᱨᱚᱢ ᱦᱚᱲᱮ ᱛᱟᱦᱮᱸ ᱠᱟᱱᱛᱮ ᱟᱨ ᱫᱩᱥᱤᱠᱟᱭ ᱵᱟᱭ ᱠᱩᱥᱤ ᱞᱮᱱᱛᱮ, ᱵᱷᱚᱨᱢᱮ ᱵᱷᱚᱨᱢᱮ ᱛᱮᱜᱮ ᱵᱟᱹᱜᱤᱭᱮ ᱢᱮᱱᱣᱟᱱᱟ᱾ ᱢᱮᱱᱠᱷᱟᱱ ᱱᱚᱣᱟ ᱠᱚ ᱵᱩᱱᱫᱤᱥ ᱡᱚᱝ ᱠᱟᱱ ᱛᱟᱦᱮᱸ ᱠᱟᱱ ᱨᱮ, ᱧᱮᱞ ᱯᱮ, ᱯᱨᱚᱵᱷᱩ ᱨᱮᱱ ᱢᱤᱫᱴᱮᱱ ᱫᱩᱛ ᱠᱩᱠᱢᱩ ᱛᱮ ᱩᱱᱤ ᱴᱷᱮᱱ ᱮ ᱧᱮᱞ ᱚᱪᱚᱭᱮᱱ ᱛᱮ ᱢᱮᱛᱟᱫᱮᱭᱟ, ᱮ ᱡᱳᱥᱮᱯ, ᱫᱟᱣᱩᱫ ᱨᱮᱱ ᱦᱚᱯᱚᱱ, ᱟᱢ ᱨᱮᱱ ᱵᱟᱹᱦᱩ ᱢᱟᱨᱤᱭᱟᱢ ᱦᱟᱛᱟᱣᱤ ᱛᱮᱫᱚ ᱟᱞᱚᱢ ᱵᱚᱛᱚᱨᱚᱜᱼᱟ, ᱮᱱᱛᱮᱫ ᱩᱱᱤ ᱨᱮ ᱦᱩᱭ ᱟᱠᱟᱱᱟ ᱫᱚ ᱥᱚᱱᱚᱛ ᱡᱤᱣ ᱦᱚᱛᱮ ᱛᱮᱭᱟᱜ ᱠᱟᱱᱟ᱾ ᱩᱱᱤ ᱫᱚ ᱢᱤᱫᱴᱮᱱ ᱠᱚᱲᱟ ᱜᱤᱫᱽᱨᱟᱹᱭ ᱡᱟᱱᱟᱢᱮᱭᱟ, ᱩᱱᱤᱭᱟᱜ ᱧᱩᱛᱩᱢ ᱫᱚ ᱡᱤᱥᱩᱢ ᱫᱚᱦᱚᱭ ᱛᱟᱭᱟ, ᱮᱱᱛᱮᱫ ᱩᱱᱤ ᱫᱚ ᱟᱡ ᱨᱮᱱ ᱦᱚᱲ ᱠᱚ ᱟᱠᱚᱣᱟᱜ ᱠᱟᱹᱭ ᱠᱚ ᱠᱷᱚᱱᱮ ᱵᱟᱧᱪᱟᱣ ᱠᱚᱣᱟ᱾ ᱱᱚᱣᱟ ᱠᱚ ᱡᱚᱛᱚ ᱫᱚ ᱦᱩᱭ ᱟᱠᱟᱱᱟ ᱡᱮᱢᱚᱱ ᱱᱟᱹᱵᱤ ᱢᱚᱪᱟᱛᱮ ᱯᱨᱚᱵᱷᱩᱭ ᱨᱚᱲ ᱞᱮᱫᱼᱟ ᱯᱩᱨᱟᱹᱣ᱾ ᱚᱱᱮᱭ ᱢᱮᱱ ᱞᱮᱫ, ᱧᱮᱞ ᱯᱮ, ᱠᱩᱸᱣᱟᱨᱤ ᱫᱚᱭ ᱵᱷᱟᱹᱨᱛᱤ ᱦᱚᱲᱢᱚᱜᱼᱟ ᱟᱨ ᱢᱤᱫᱴᱮᱱ ᱠᱚᱲᱟ ᱜᱤᱫᱽᱨᱟᱹᱭ ᱡᱟᱱᱟᱢᱮᱭᱟ, ᱟᱨ ᱩᱱᱤᱭᱟᱜ ᱧᱩᱛᱩᱢ ᱫᱚ ᱤᱢᱟᱱᱩᱭᱮᱞ ᱠᱚ ᱫᱚᱦᱚᱭ ᱛᱟᱭᱟ᱾ ᱚᱱᱟ ᱫᱚ ᱛᱚᱨᱡᱚᱢᱟ ᱛᱮ ᱟᱵᱚ ᱛᱩᱞᱩᱡ ᱤᱥᱥᱚᱨ᱾ ᱟᱨ ᱡᱳᱥᱮᱯ ᱡᱟᱹᱯᱤᱫ ᱠᱷᱚᱱᱮ ᱮᱵᱷᱮᱱ ᱮᱱ ᱠᱷᱟᱱ, ᱯᱨᱚᱵᱷᱩ ᱨᱮᱱ ᱫᱩᱛᱮ ᱢᱮᱛᱟᱫᱮ ᱞᱮᱠᱟᱛᱮ ᱵᱟᱹᱦᱩ ᱛᱮᱫ ᱮ ᱟᱹᱜᱩ ᱠᱮᱫᱮᱭᱟ ᱟᱨ ᱠᱚᱲᱟ ᱜᱤᱫᱽᱨᱟᱹ ᱟᱹᱣᱨᱤᱭᱮ ᱡᱟᱱᱟᱢᱚᱜ ᱦᱟᱹᱵᱤᱡ ᱵᱟᱭ ᱡᱟᱜ ᱡᱚᱴᱮᱫ ᱞᱮᱫᱮᱭᱟ ᱟᱨ ᱩᱱᱤ ᱫᱚ ᱡᱤᱥᱩᱭ ᱧᱩᱛᱩᱢ ᱠᱮᱫᱮᱭᱟ᱾ ᱫᱩᱞᱟᱹᱲᱤᱭᱟᱹ ᱵᱚᱭᱦᱟ ᱟᱨ ᱢᱤᱥᱮᱨᱟ, ᱜᱚ ᱟᱨ ᱵᱟᱵᱟ ᱠᱚ, ᱛᱮᱦᱮᱧ ᱚᱠᱟ ᱱᱚᱰᱮ ᱤᱥᱥᱚᱨᱟᱜ ᱠᱟᱛᱷᱟ ᱵᱚᱱ ᱟᱸᱡᱚᱢ ᱠᱮᱫ, ᱚᱱᱟ ᱫᱚᱧ ᱞᱟᱹᱭ ᱟᱵᱚᱱᱟ ᱡᱳᱥᱮᱯᱟᱜ ᱡᱤᱭᱚᱱ ᱠᱷᱚᱱ᱾ ᱱᱚᱰᱮ ᱵᱚᱱ ᱧᱮᱞᱮᱫ ᱠᱟᱱᱟ ᱡᱮ ᱡᱳᱥᱮᱯ ᱥᱚᱸᱜᱮ ᱛᱮᱫᱚ ᱢᱤᱫᱴᱮᱱ ᱠᱩᱲᱤᱭᱟᱜ ᱦᱚᱨᱚᱜ ᱪᱤᱠᱷᱱᱟᱹ ᱦᱩᱭ ᱟᱠᱟᱱᱟ᱾ ᱟᱨ ᱩᱱᱤ ᱠᱩᱲᱤᱭᱟᱜ ᱧᱩᱛᱩᱢ ᱫᱚ ᱠᱟᱱ ᱛᱟᱭᱟ ᱢᱟᱹᱨᱤᱭᱟᱹᱢ᱾ ᱢᱮᱱᱠᱷᱟᱱ ᱱᱩᱠᱤᱱ ᱵᱟᱨ ᱦᱚᱲ ᱛᱟᱞᱟᱨᱮ ᱚᱠᱟ ᱜᱷᱟᱴᱱᱟ ᱜᱷᱟᱴᱟᱣ ᱟᱠᱟᱱ, ᱯᱟᱹᱦᱤᱞ ᱫᱚᱵᱚᱱ ᱧᱮᱞᱮᱭᱟ ᱡᱳᱥᱮᱯ᱾ ᱡᱳᱥᱮᱯ ᱵᱟᱵᱚᱫ ᱫᱮᱞᱟ ᱵᱚᱱ ᱦᱩᱫᱤᱥ ᱜᱟᱱᱰᱚᱱ ᱞᱟᱹᱜᱤᱫ᱾ ᱡᱳᱥᱮᱯ ᱫᱚ ᱛᱤᱱᱨᱮ ᱱᱩᱭ ᱟᱡ ᱴᱷᱮᱡ ᱵᱟᱭ ᱟᱹᱜᱩ ᱟᱠᱟᱫᱮ ᱛᱟᱦᱮᱱᱟ, ᱢᱮᱛᱟᱜ ᱢᱮ ᱢᱟᱹᱨᱤᱭᱟᱹᱢ ᱮᱠᱮᱱ ᱦᱚᱨᱚᱜ ᱪᱤᱠᱷᱱᱟᱹ ᱟᱠᱟᱫᱮ ᱛᱟᱦᱮᱱᱟ, ᱟᱡ ᱴᱷᱮᱡ ᱫᱚ ᱵᱟᱭ ᱟᱹᱜᱩ ᱟᱠᱟᱫᱮ ᱛᱟᱦᱮᱱᱟ᱾ ᱚᱱᱟ ᱞᱟᱦᱟᱨᱮ ᱟᱵᱚ ᱵᱚᱱ ᱯᱟᱲᱦᱟᱣ ᱠᱮᱫ ᱞᱮᱠᱟ ᱡᱮ ᱢᱟᱹᱨᱤᱭᱟᱹᱢ ᱫᱚ ᱥᱚᱱᱚᱛ ᱟᱛᱢᱟ ᱦᱚᱛᱮᱛᱮ ᱵᱷᱟᱹᱨᱛᱤ ᱦᱚᱲᱢᱚ ᱮᱱᱟᱭ᱾ ᱢᱮᱱᱠᱷᱟᱱ ᱱᱚᱰᱮ ᱵᱚᱱ ᱧᱮᱞᱮᱫ ᱠᱟᱱᱟ ᱡᱮ ᱛᱤᱱᱨᱮ ᱩᱱᱤ ᱡᱳᱥᱮᱯᱮ ᱵᱟᱰᱟᱭ ᱠᱮᱫᱟ ᱡᱮ ᱱᱩᱭ ᱫᱚᱭ ᱵᱷᱟᱹᱨᱛᱤ ᱦᱚᱲᱢᱚᱭᱮᱱᱟ, ᱟᱨ ᱩᱱᱤ ᱫᱚ ᱵᱷᱚᱨᱢᱮ ᱵᱷᱚᱨᱢᱮ, ᱢᱮᱛᱟᱜ ᱢᱮ, ᱵᱟᱹᱭ ᱵᱟᱹᱭ ᱛᱮ ᱟᱡᱟᱜ ᱦᱩᱫᱤᱥ ᱜᱟᱱᱰᱚᱱ ᱠᱮᱫᱟᱭ ᱡᱮ ᱤᱧ ᱫᱚᱧ ᱱᱩᱭ ᱫᱚᱧ ᱵᱟᱹᱜᱤᱭᱮᱭᱟ ᱢᱮᱱᱛᱮ᱾ ᱮᱱᱛᱮᱫ ᱡᱤᱦᱩᱫᱤ ᱠᱚᱣᱟᱜ ᱢᱤᱫᱴᱮᱱ ᱫᱷᱚᱨᱚᱢ ᱥᱮ ᱟᱹᱨᱤᱪᱟᱹᱞᱤ ᱛᱟᱦᱮᱸ ᱠᱟᱱ ᱛᱟᱠᱚᱣᱟ, ᱡᱩᱫᱤ ᱡᱟᱦᱟᱸᱭ ᱵᱟᱯᱞᱟ ᱞᱟᱦᱟᱨᱮ ᱵᱷᱟᱹᱨᱛᱤ ᱦᱚᱲᱢᱚ ᱞᱮᱱᱠᱷᱟᱱ, ᱩᱱᱠᱩ ᱠᱚ ᱦᱩᱫᱤᱥᱮᱫ ᱛᱟᱦᱮᱱᱟ ᱡᱮ ᱱᱚᱣᱟ ᱫᱚ ᱢᱤᱫᱴᱮᱱ ᱞᱚᱴ ᱜᱷᱚᱴ ᱥᱮᱫ ᱪᱟᱞᱟᱣᱱᱟ ᱢᱮᱱᱛᱮ᱾ ᱫᱩᱞᱟᱹᱲᱤᱭᱟᱹ ᱠᱚ, ᱱᱚᱣᱟ ᱡᱳᱥᱮᱯ ᱮ ᱦᱩᱫᱤᱥ ᱠᱮᱫᱟ᱾ ᱟᱨ ᱛᱤᱱᱨᱮ ᱡᱳᱥᱮᱯ ᱮ ᱦᱩᱫᱤᱥ ᱠᱮᱫᱟ ᱡᱮ ᱱᱩᱭ ᱫᱚᱧ ᱟᱲᱟᱜ ᱜᱤᱰᱤ ᱠᱮᱭᱟ, ᱩᱱᱨᱮ ᱤᱥᱥᱚᱨ ᱨᱮᱱ ᱡᱤᱣ, ᱢᱮᱛᱟᱜ ᱢᱮ ᱥᱚᱱᱚᱛ ᱡᱤᱣ ᱫᱚ ᱡᱳᱥᱮᱯ ᱴᱷᱮᱱ ᱫᱚᱨᱥᱚᱱ ᱛᱮᱭᱮ ᱥᱚᱫᱚᱨᱚᱜ ᱠᱟᱱᱟ᱾ ᱫᱩᱞᱟᱹᱲᱤᱭᱟᱹ ᱠᱚ, ᱱᱚᱰᱮ ᱟᱹᱰᱤ ᱯᱩᱥᱴᱟᱹᱣ ᱵᱚᱱ ᱧᱮᱞ ᱫᱟᱲᱮ ᱠᱮᱭᱟ᱾ ᱪᱮᱫ ᱵᱚᱱ ᱧᱮᱞ ᱫᱟᱲᱮ ᱠᱮᱭᱟ? ᱡᱮ ᱡᱳᱥᱮᱯ ᱴᱷᱮᱱ ᱥᱚᱱᱚᱛ ᱟᱛᱢᱟᱭᱮ ᱦᱤᱡᱩᱜᱚᱜ ᱠᱟᱱᱟ ᱟᱨ ᱠᱩᱠᱢᱩ ᱛᱮ ᱧᱮᱞ ᱦᱚᱪᱚᱜ ᱠᱟᱱᱟ ᱟᱨ ᱚᱸᱰᱮ ᱢᱤᱫ ᱵᱟᱨ ᱠᱟᱛᱷᱟᱭᱮ ᱞᱟᱹᱭᱟᱭ ᱠᱟᱱᱟ᱾ ᱱᱤᱭᱟᱹ ᱚᱠᱛᱮ ᱨᱮ ᱢᱤᱫᱴᱮᱱ ᱠᱩᱠᱞᱤᱧ ᱫᱚᱦᱚᱭᱮᱫ ᱠᱟᱱᱟ ᱟᱵᱚ ᱡᱚᱛᱚ ᱠᱚ ᱴᱷᱮᱡ᱾ ᱥᱚᱱᱚᱛ ᱟᱛᱢᱟ ᱧᱤᱫᱟᱹᱭᱮ ᱦᱤᱡᱩᱜ ᱠᱟᱱᱟ ᱟᱨ ᱡᱳᱥᱮᱯ ᱴᱷᱮᱡ ᱮ ᱫᱚᱨᱥᱚᱱᱚᱜ ᱠᱟᱱᱟ᱾ ᱪᱮᱫ ᱚᱱᱠᱟᱱᱟᱜ ᱡᱳᱥᱮᱯ ᱴᱷᱮᱡ ᱛᱟᱦᱮᱸ ᱠᱟᱱᱟ ᱡᱮ ᱥᱚᱱᱚᱛ ᱡᱤᱣᱤ ᱫᱚᱨᱥᱚᱱᱚᱜ ᱠᱟᱱᱟ? ᱪᱮᱫ ᱚᱱᱠᱟᱱᱟᱜ ᱛᱟᱦᱮᱸ ᱠᱟᱱᱟ ᱡᱳᱥᱮᱯ ᱴᱷᱮᱡ ᱡᱮ ᱥᱚᱱᱚᱛ ᱡᱤᱣᱤ ᱩᱱᱤᱭᱮ ᱞᱟᱹᱭᱟᱭ ᱠᱟᱱᱟ ᱚᱱᱟ ᱠᱚ ᱡᱤᱱᱤᱥ? ᱟᱵᱚ ᱵᱚᱱ ᱧᱮᱞᱮᱫ ᱠᱟᱱᱟ ᱞᱩᱠᱟ ᱵᱷᱟᱹᱜᱤ ᱥᱚᱢᱵᱟᱫ ᱨᱮ, ᱞᱩᱠᱮ ᱚᱞ ᱟᱠᱟᱫ ᱵᱷᱟᱹᱜᱤ ᱥᱚᱢᱵᱟᱫ ᱨᱮ ᱱᱚᱰᱮ ᱵᱚᱱ ᱧᱮᱞ ᱫᱟᱲᱮ ᱠᱮᱭᱟ ᱡᱮ ᱫᱟᱣᱩᱫ ᱫᱚ ᱢᱤᱫᱴᱮᱱ ᱫᱷᱚᱨᱚᱢ ᱦᱚᱲᱮ ᱛᱟᱦᱮᱸ ᱠᱟᱱᱟ᱾ ᱫᱟᱣᱩᱫ ᱫᱚ ᱢᱤᱫᱴᱮᱱ ᱫᱷᱚᱨᱚᱢ ᱦᱚᱲᱮ ᱛᱟᱦᱮᱸ ᱠᱟᱱᱟ᱾ ᱟᱨ ᱫᱷᱚᱨᱚᱢ ᱦᱚᱲᱮ ᱛᱟᱦᱮᱸ ᱠᱟᱱ ᱤᱭᱟᱹᱛᱮ ᱤᱥᱥᱚᱨ ᱨᱮᱱ ᱡᱤᱣ ᱫᱚ ᱩᱱᱤ ᱴᱷᱮᱱ ᱮ ᱦᱮᱡ ᱮᱱᱟ᱾ ᱛᱚᱵᱮ ᱫᱩᱞᱟᱹᱲᱤᱭᱟᱹ ᱠᱚ, ᱫᱷᱚᱨᱚᱢ ᱦᱚᱲ ᱠᱚᱣᱟᱜ ᱢᱤᱫ ᱵᱟᱨ ᱛᱷᱚᱲᱟ ᱵᱚᱱ ᱦᱩᱫᱤᱥ ᱜᱟᱱᱰᱚᱱᱟ᱾ ᱵᱟᱭᱵᱮᱞ ᱢᱟᱭ ᱢᱮᱱᱮᱫ ᱠᱟᱱ, ᱱᱚᱣᱟ ᱫᱷᱟᱹᱨᱛᱤ ᱨᱮ ᱚᱠᱚᱭ ᱦᱚᱸ ᱫᱷᱚᱨᱚᱢ ᱫᱚ ᱵᱟᱹᱱᱩᱜ ᱠᱚᱣᱟ᱾ ᱢᱮᱱᱠᱷᱟᱱ ᱪᱤᱠᱟᱹᱛᱮ ᱤᱥᱥᱚᱨ ᱵᱟᱵᱟ ᱫᱚ ᱱᱩᱭ ᱫᱚ ᱫᱷᱚᱨᱚᱢᱮ ᱞᱮᱠᱷᱟ ᱠᱮᱫᱮᱭᱟ ᱟᱨ ᱚᱱᱟ ᱤᱭᱟᱹᱛᱮ ᱟᱡ ᱨᱮᱱ ᱫᱩᱛ ᱫᱚᱭ ᱠᱩᱞ ᱠᱮᱫᱮᱭᱟ? ᱟᱫᱚ ᱫᱷᱚᱨᱚᱢ ᱦᱚᱲᱟᱜ ᱢᱤᱫ ᱵᱟᱨ ᱡᱤᱭᱚᱱ ᱵᱚᱱ ᱧᱮᱞᱟ ᱥᱮ ᱩᱱᱠᱩ ᱪᱮᱫ ᱠᱚ ᱪᱤᱠᱟᱹᱭᱮᱫᱟ, ᱚᱱᱟ ᱠᱟᱹᱢᱤ ᱠᱚᱵᱚᱱ ᱟᱹᱨᱤ ᱵᱟᱸᱫᱷᱤᱭᱟ ᱛᱷᱚᱲᱟ ᱜᱟᱱ᱾ ᱵᱟᱭᱵᱮᱞ ᱪᱮᱫ ᱮ ᱞᱟᱹᱭ ᱟᱵᱚᱱ ᱠᱟᱱᱟ ᱥᱮ ᱫᱷᱚᱨᱚᱢ ᱫᱚ ᱚᱠᱚᱭ ᱠᱚ ᱦᱩᱭ ᱫᱟᱲᱮᱭᱟᱜᱼᱟ? ᱟᱫᱚ ᱡᱩᱫᱤ ᱵᱚᱱ ᱧᱮᱞ ᱞᱮᱠᱷᱟᱱ ᱡᱚᱵᱟᱜ ᱯᱩᱛᱷᱤ ᱯᱟᱹᱦᱤᱞ ᱦᱟᱹᱴᱤᱧ ᱨᱮ ᱟᱹᱰᱤ ᱯᱩᱥᱴᱟᱹᱣ ᱛᱮᱭᱮ ᱢᱮᱱᱮᱫ ᱠᱟᱱᱟ ᱡᱮ ᱡᱚᱵ ᱫᱚ ᱢᱤᱫᱴᱮᱱ ᱫᱷᱚᱨᱚᱢ ᱦᱚᱲᱮ ᱛᱟᱦᱮᱸ ᱠᱟᱱᱟ᱾ ᱟᱨ ᱩᱱᱤ ᱫᱚ ᱟᱡ ᱨᱮᱱ ᱦᱚᱲ ᱠᱚ ᱞᱟᱹᱜᱤᱫ ᱛᱮ, ᱟᱡ ᱨᱮᱱ ᱚᱲᱟᱜ ᱨᱮᱱ ᱦᱚᱲ ᱠᱚ ᱞᱟᱹᱜᱤᱫ ᱛᱮ ᱱᱩᱭ ᱫᱚ ᱢᱤᱫᱴᱮᱱ ᱫᱟᱹᱱᱫᱤ ᱛᱟᱦᱮᱸ ᱠᱟᱱ ᱛᱟᱭᱟ᱾ ᱚᱱᱟ ᱫᱚ ᱱᱚᱣᱟ ᱜᱮ, ᱪᱮᱫ ᱤᱧ ᱨᱮᱱ ᱦᱚᱲ ᱫᱚ, ᱤᱧ ᱨᱮᱱ ᱚᱲᱟᱜ ᱨᱮᱱ ᱦᱚᱲ ᱠᱚᱫᱚ ᱥᱮ ᱤᱧ ᱨᱮᱱ ᱜᱤᱫᱽᱨᱟᱹ ᱠᱚᱫᱚ ᱪᱮᱫ ᱤᱥᱥᱚᱨ ᱠᱷᱚᱱ ᱯᱷᱟᱨᱟᱠ ᱨᱮᱠᱚ ᱪᱟᱞᱟᱣ ᱠᱟᱱᱟ ᱥᱮ ᱪᱮᱫ? ᱚᱱᱟ ᱨᱮᱭᱟᱜ ᱢᱟᱱᱮ ᱫᱚ ᱱᱚᱣᱟ ᱠᱟᱱᱟ ᱡᱮ ᱫᱷᱚᱨᱚᱢ ᱦᱚᱲ ᱫᱚ ᱤᱥᱥᱚᱨ ᱥᱩᱨ ᱨᱮᱭ ᱛᱟᱦᱮᱱᱟ ᱟᱨ ᱤᱥᱥᱚᱨᱟᱜ ᱦᱟᱹᱡᱤᱨ ᱩᱱᱤ ᱴᱷᱮᱡ ᱛᱟᱦᱮᱱᱟ, ᱟᱨ ᱤᱥᱥᱚᱨᱟᱜ ᱦᱟᱹᱡᱤᱨ ᱦᱚᱸ ᱱᱩᱭ ᱫᱷᱚᱨᱚᱢ ᱦᱚᱲ ᱴᱷᱮᱡ ᱛᱟᱦᱮᱱᱟ, ᱟᱨ ᱫᱷᱚᱨᱚᱢ ᱦᱚᱲᱟᱜ ᱦᱟᱹᱡᱤᱨ ᱦᱚᱸ ᱤᱥᱥᱚᱨ ᱴᱷᱮᱡ ᱛᱟᱦᱮᱱᱟ᱾ ᱢᱮᱛᱟᱜ ᱢᱮ ᱫᱮᱱᱮ ᱵᱟᱱᱟᱨ ᱥᱮᱫ ᱨᱮ ᱛᱟᱦᱮᱱᱟ᱾ ᱟᱫᱚ ᱱᱚᱰᱮ ᱤᱧ ᱯᱟᱲᱦᱟᱣᱮᱫ ᱠᱟᱱᱟ ᱡᱚᱵᱟᱜ ᱯᱩᱛᱷᱤ ᱯᱟᱹᱦᱤᱞ ᱦᱟᱹᱴᱤᱧ, ᱡᱮ ᱱᱩᱭ ᱫᱚ ᱪᱮᱫ ᱞᱮᱠᱟᱱ ᱦᱚᱲᱮ ᱛᱟᱦᱮᱸ ᱠᱟᱱᱟ᱾ ᱡᱚᱵᱟᱜ ᱯᱩᱛᱷᱤ, ᱚᱱᱟ ᱨᱮᱭᱟᱜ ᱯᱟᱹᱦᱤᱞ ᱦᱟᱹᱴᱤᱧ ᱟᱨ ᱯᱟᱹᱦᱤᱞ ᱠᱟᱹᱞᱤ᱾ ᱩᱥ ᱫᱤᱥᱚᱢ ᱨᱮ ᱡᱚᱵ ᱧᱩᱛᱩᱢᱟᱱ ᱢᱤᱫᱴᱮᱱ ᱵᱤᱱ ᱫᱩᱥᱟᱹᱱ ᱟᱨ ᱥᱩᱡᱷᱤ ᱦᱚᱲᱮ ᱛᱟᱦᱮᱸ ᱠᱟᱱᱟ᱾ ᱚᱱᱮ ᱩᱱᱤ ᱫᱚ ᱤᱥᱥᱚᱨᱮ ᱵᱚᱛᱚᱨᱟᱭ ᱠᱟᱱ ᱠᱟᱱᱟ, ᱚᱱᱮ ᱩᱱᱤ ᱫᱚ ᱤᱥᱥᱚᱨᱮ ᱵᱚᱛᱚᱨᱟᱭ ᱠᱟᱱ ᱟᱨ ᱵᱟᱹᱲᱤᱡᱟᱜ ᱠᱷᱚᱱ ᱥᱟᱦᱟᱲ ᱟᱠᱟᱱᱮ ᱛᱟᱦᱮᱱ ᱠᱟᱱ᱾ ᱛᱚᱵᱮ ᱡᱚᱵ ᱫᱚ ᱪᱮᱫ? ᱵᱟᱹᱲᱤᱡᱟᱜ ᱠᱷᱚᱡ ᱥᱟᱦᱟᱲ ᱟᱠᱟᱱᱮ ᱛᱟᱦᱮᱸ ᱠᱟᱱᱟ᱾ ᱢᱮᱛᱟᱜ ᱢᱮ ᱵᱤᱱ ᱫᱩᱥᱟᱹᱱ ᱟᱨ ᱥᱩᱡᱷᱤ᱾ ᱮᱴᱟᱜ ᱠᱟᱛᱷᱟ ᱛᱮᱧ ᱨᱚᱲ ᱦᱚᱪᱚ ᱞᱮᱠᱷᱟᱡ, ᱵᱟᱹᱲᱤᱡ ᱠᱷᱚᱱ ᱥᱟᱦᱟᱲ ᱟᱠᱟᱱᱮ ᱛᱟᱦᱮᱸ ᱠᱟᱱᱟ᱾ ᱟᱨ ᱚᱱᱟ ᱤᱭᱟᱹᱛᱮ ᱩᱱᱤ ᱫᱚ ᱫᱷᱚᱨᱚᱢᱮ ᱞᱮᱠᱷᱟᱭᱮᱱᱟ᱾ ᱫᱚᱥᱟᱨᱟᱜ ᱠᱟᱛᱷᱟ ᱵᱚᱱ ᱧᱮᱞᱮᱫ ᱠᱟᱱᱟ ᱡᱮ ᱤᱥᱥᱚᱨᱮ ᱵᱚᱛᱚᱨᱟᱭ ᱠᱟᱱ ᱛᱟᱦᱮᱱᱟ, ᱢᱮᱛᱟᱜ ᱢᱮ ᱤᱥᱥᱚᱨ ᱥᱩᱨ ᱨᱮ ᱛᱟᱦᱮᱱ ᱠᱟᱱ ᱛᱟᱦᱮᱱᱟ᱾ ᱛᱚᱵᱮ ᱚᱱᱠᱟ ᱞᱮᱠᱟᱛᱮ ᱱᱩᱭ ᱫᱚ ᱫᱷᱚᱨᱚᱢ ᱦᱚᱲᱮ ᱦᱩᱭᱮᱱᱟ᱾ ᱟᱨ ᱡᱩᱫᱤ ᱞᱟᱦᱟ ᱥᱮᱫ ᱵᱚᱱ ᱧᱮᱞ ᱤᱫᱤ ᱞᱮᱠᱷᱟᱡ, ᱫᱷᱚᱨᱚᱢ ᱦᱚᱲ ᱫᱚ ᱩᱱᱠᱩᱣᱟᱜ ᱜᱩᱱ ᱫᱚ ᱪᱮᱫ ᱞᱮᱠᱟ ᱛᱟᱦᱮᱱᱟ? ᱮᱱᱛᱮᱫ ᱟᱵᱚ ᱫᱚ ᱫᱷᱚᱨᱚᱢ ᱦᱚᱲ ᱨᱮᱭᱟᱜ ᱱᱟᱥᱮᱭᱟᱜ ᱵᱚᱱ ᱦᱩᱫᱤᱥ ᱜᱟᱱᱰᱚᱱᱮᱫ ᱠᱟᱱᱟ᱾ ᱟᱫᱚ ᱚᱱᱟ ᱤᱭᱟᱹᱛᱮ ᱫᱷᱚᱨᱚᱢ ᱦᱚᱲᱟᱜ ᱜᱩᱱ ᱪᱚᱞᱚᱱ ᱥᱮ ᱵᱮᱣᱦᱟᱨ ᱫᱚ ᱪᱮᱫ ᱞᱮᱠᱟ ᱛᱟᱦᱮᱱᱟ? ᱟᱵᱚ ᱡᱩᱫᱤ ᱵᱚᱱ ᱧᱮᱞ ᱞᱮᱠᱷᱟᱱ ᱥᱮᱨᱮᱧ ᱠᱚᱣᱟᱜ, ᱫᱟᱣᱩᱫ ᱥᱮᱨᱮᱧ ᱠᱚ, ᱚᱱᱟ ᱨᱮᱭᱟᱜ ᱯᱟᱹᱦᱤᱞ ᱦᱟᱹᱴᱤᱧ ᱟᱨ ᱯᱟᱹᱦᱤᱞ ᱠᱟᱹᱞᱤ ᱠᱷᱚᱡ 3 ᱠᱟᱹᱞᱤ ᱦᱟᱹᱵᱤᱡ ᱡᱩᱫᱤ ᱵᱚᱱ ᱧᱮᱞ ᱞᱮᱠᱷᱟᱱ, ᱚᱸᱰᱮ ᱫᱚ ᱫᱷᱚᱨᱚᱢ ᱦᱚᱲ ᱵᱤᱥᱚᱭ ᱛᱮ ᱵᱟᱭᱵᱮᱞᱮ ᱞᱟᱹᱭ ᱟᱵᱚᱱ ᱠᱟᱱᱟ ᱡᱮ ᱫᱷᱚᱨᱚᱢ ᱦᱚᱲ ᱫᱚ ᱪᱮᱫ ᱞᱮᱠᱟ ᱠᱚ ᱦᱩᱭᱩᱜᱼᱟ᱾ ᱟᱫᱚᱧ ᱵᱟᱭᱵᱮᱞᱤᱧ ᱯᱟᱲᱦᱟᱣᱮᱫ ᱠᱟᱱᱟ᱾ ᱵᱷᱟᱹᱜᱟᱱ ᱜᱮ ᱩᱱᱤ ᱦᱚᱲ ᱫᱚ ᱚᱠᱚᱭ ᱵᱮᱫᱷᱚᱨᱚᱢᱟᱜ ᱥᱚᱞᱦᱟ ᱨᱮ ᱵᱟᱭ ᱛᱟᱲᱟᱢᱮᱫ, ᱟᱨ ᱠᱟᱹᱭᱟᱱ ᱠᱚᱣᱟᱜ ᱦᱚᱨ ᱨᱮ ᱵᱟᱭ ᱛᱟᱦᱮᱱ, ᱟᱨ ᱵᱟᱜ ᱫᱮᱥ ᱠᱚᱣᱟᱜ ᱫᱩᱲᱩᱵᱟᱜ ᱨᱮ ᱵᱟᱭ ᱫᱩᱲᱩᱵ᱾ ᱵᱤᱪᱠᱚᱢ ᱯᱨᱚᱵᱷᱩᱣᱟᱜ ᱟᱹᱱ ᱨᱮᱜᱮ ᱦᱟᱸᱥ ᱛᱟᱭ ᱫᱚ, ᱟᱨ ᱩᱱᱤᱭᱟᱜ ᱟᱹᱱ ᱨᱮᱜᱮ ᱥᱤᱧ ᱧᱤᱫᱟᱹᱭ ᱠᱷᱚᱸᱫᱽᱨᱚᱝ ᱡᱚᱝ ᱠᱟᱱᱟ᱾ ᱩᱱᱤ ᱫᱚ ᱟᱹᱛᱩᱜ ᱠᱟᱱ ᱜᱟᱰᱟ ᱟᱲᱮ ᱨᱮ ᱨᱚᱦᱚᱭ ᱟᱠᱟᱱ ᱫᱟᱨᱮ ᱞᱮᱠᱟᱱᱟᱭ, ᱚᱱᱮ ᱚᱱᱟ ᱚᱠᱛᱮ ᱨᱮ ᱡᱚ ᱡᱚᱜ ᱠᱟᱱ ᱟᱨ ᱥᱟᱠᱟᱢ ᱫᱚ ᱵᱟᱝ ᱛᱚᱞᱢᱚᱡᱚᱜ ᱠᱟᱱ᱾ ᱛᱚᱵᱮ ᱱᱚᱰᱮ ᱵᱚᱱ ᱯᱟᱲᱦᱟᱣ ᱠᱮᱫᱟ ᱥᱮ ᱱᱚᱰᱮ ᱵᱚᱱ ᱧᱮᱞᱟ ᱡᱮ ᱫᱷᱚᱨᱚᱢ ᱦᱚᱲᱟᱜ ᱜᱩᱱ ᱪᱮᱫ ᱠᱚ ᱦᱩᱭᱩᱜᱼᱟ᱾ ᱯᱟᱹᱦᱤᱞᱟᱜ ᱜᱩᱱ, ᱩᱱᱤ ᱫᱚ, ᱢᱮᱛᱟᱜ ᱢᱮ, ᱫᱷᱚᱨᱚᱢ ᱦᱚᱲ ᱫᱚ ᱯᱨᱚᱵᱷᱩᱣᱟᱜ ᱟᱹᱱ ᱨᱮᱜᱮ ᱨᱟᱹᱥᱠᱟᱹᱜᱼᱟ᱾ ᱯᱨᱚᱵᱷᱩᱣᱟᱜ ᱟᱹᱱ ᱚᱠᱟ ᱠᱟᱱᱟ, ᱚᱱᱟ ᱟᱡᱟᱜ ᱡᱤᱭᱚᱱ ᱨᱮ ᱦᱮᱡ ᱞᱮᱱᱠᱷᱟᱡ ᱩᱱᱤ ᱫᱚᱭ ᱨᱟᱹᱥᱠᱟᱹᱜᱼᱟ᱾ ᱩᱱᱤ ᱫᱚ ᱢᱤᱫᱴᱮᱱ ᱜᱩᱱ ᱵᱚᱱ ᱧᱮᱞᱮᱫ ᱠᱟᱱ ᱛᱟᱭᱟ ᱫᱷᱚᱨᱚᱢ ᱦᱚᱲᱟᱜ᱾ ᱫᱚᱥᱟᱨᱟᱜ ᱜᱩᱱ ᱫᱚ ᱱᱚᱣᱟ ᱠᱟᱱᱟ ᱡᱮ ᱫᱷᱚᱨᱚᱢ ᱦᱚᱲ ᱫᱚ ᱵᱮᱫᱷᱚᱨᱚᱢ ᱠᱚᱣᱟᱜ ᱥᱚᱞᱦᱟ ᱨᱮ ᱵᱟᱭ ᱛᱟᱲᱟᱢᱟ᱾ ᱱᱚᱣᱟ ᱫᱷᱟᱹᱨᱛᱤ ᱨᱮᱵᱚᱱ ᱟᱹᱨᱤᱵᱟᱸᱫᱤ ᱞᱮᱠᱷᱟᱱ ᱟᱨ ᱵᱚᱱ ᱧᱮᱞ ᱞᱮᱠᱷᱟᱱ, ᱟᱹᱰᱤ ᱟᱭᱢᱟ ᱵᱮᱫᱷᱚᱨᱚᱢ ᱠᱟᱛᱷᱟ ᱠᱚ ᱢᱮᱱᱟᱜᱼᱟ, ᱟᱹᱰᱤ ᱟᱭᱢᱟ ᱵᱮᱫᱷᱚᱨᱚᱢ ᱥᱚᱞᱦᱟ ᱠᱚ ᱢᱮᱱᱟᱜᱼᱟ, ᱟᱨ ᱚᱱᱟ ᱵᱮᱫᱷᱚᱨᱚᱢ ᱥᱚᱞᱦᱟ ᱨᱮ ᱟᱹᱰᱤ ᱟᱭᱢᱟ ᱦᱚᱲ ᱠᱚ ᱪᱟᱞᱟᱜ ᱠᱟᱱ ᱤᱭᱟᱹᱛᱮ ᱤᱥᱥᱚᱨᱟᱜ ᱚᱱᱟ ᱵᱷᱚᱨ ᱵᱟᱝ ᱠᱚ ᱧᱟᱢ ᱫᱟᱲᱮᱭᱟᱜ ᱠᱟᱱᱟ᱾ ᱫᱩᱞᱟᱹᱲᱤᱭᱟᱹ ᱵᱚᱭᱦᱟ ᱢᱤᱥᱨᱟ ᱟᱨ ᱜᱚ ᱵᱟᱵᱟ ᱠᱚ, ᱱᱚᱰᱮ ᱫᱷᱚᱨᱚᱢ ᱦᱚᱲ ᱫᱚ ᱵᱮᱫᱷᱚᱨᱚᱢᱟᱜ ᱥᱚᱞᱦᱟ ᱨᱮ ᱵᱟᱭ ᱛᱟᱲᱟᱢᱟ᱾ ᱟᱨ ᱞᱟᱦᱟ ᱥᱮᱫ ᱡᱩᱫᱤ ᱟᱨᱦᱚᱸ ᱵᱚᱱ ᱧᱮᱞ ᱤᱫᱤ ᱞᱮᱠᱷᱟᱱ, ᱩᱱᱤ ᱫᱚ ᱠᱟᱹᱭᱟᱱ ᱠᱚᱣᱟᱜ ᱦᱚᱨ ᱨᱮ ᱵᱟᱭ ᱛᱟᱲᱟᱢᱟ᱾ ᱚᱠᱟᱴᱟᱜ ᱠᱟᱹᱭ ᱱᱤᱛᱚᱜ ᱵᱚᱱ ᱧᱮᱞᱮᱫ ᱠᱟᱱ ᱱᱚᱣᱟ ᱫᱷᱟᱹᱨᱛᱤ ᱨᱮ, ᱟᱭᱢᱟ ᱨᱚᱠᱚᱢᱟᱜ ᱠᱟᱹᱭ ᱢᱮᱱᱟᱜᱼᱟ᱾ ᱱᱤᱛᱚᱜ ᱵᱚᱱ ᱧᱮᱞ ᱠᱮᱭᱟ ᱞᱚᱴᱜᱷᱚᱴ, ᱱᱤᱛᱚᱜ ᱵᱚᱱ ᱧᱮᱞ ᱠᱮᱭᱟ ᱢᱤᱫ ᱮᱴᱟᱜ ᱦᱚᱲ ᱪᱮᱛᱟᱱ ᱨᱮ ᱦᱤᱥᱠᱟᱹ, ᱜᱚᱡ ᱜᱚᱯᱚᱡ, ᱟᱨ ᱮᱲᱮ ᱠᱟᱛᱷᱟ, ᱟᱨ ᱮᱢᱟᱱ ᱛᱮᱭᱟᱜ ᱟᱭᱢᱟ ᱢᱮᱱᱟᱜᱼᱟ᱾ ᱟᱨ ᱟᱫᱚᱢ ᱦᱚᱲ ᱚᱱᱟ ᱨᱮᱜᱮ ᱠᱚ ᱥᱮᱞᱮᱫᱚᱜ ᱠᱟᱱᱟ᱾ ᱢᱮᱱᱠᱷᱟᱱ ᱚᱠᱚᱭ ᱫᱷᱚᱨᱚᱢᱤᱡ ᱠᱟᱱᱟᱭ, ᱩᱱᱤ ᱫᱚ ᱩᱱᱠᱩᱣᱟᱜ ᱚᱱᱟ ᱛᱟᱲᱟᱢ ᱨᱮ ᱵᱟᱭ ᱛᱟᱲᱟᱢᱟ᱾ ᱞᱟᱦᱟ ᱥᱮᱫ ᱵᱚᱱ ᱧᱮᱞ ᱤᱫᱤᱭᱟ᱾ ᱫᱷᱚᱨᱚᱢ ᱦᱚᱲ ᱫᱚ ᱞᱟᱝᱪᱟᱹᱝᱜᱤᱭᱟᱹ ᱥᱮ ᱢᱟᱡᱟᱠ ᱦᱚᱲᱟᱜ ᱫᱩᱲᱩᱵᱟᱜ ᱨᱮᱫᱚ ᱵᱟᱭ ᱫᱩᱲᱩᱵᱼᱟ᱾ ᱢᱮᱛᱟᱜ ᱢᱮ, ᱚᱠᱚᱭ ᱫᱚ ᱢᱟᱡᱟᱠ ᱵᱟᱲᱟᱭᱮᱫ ᱠᱟᱱᱟ ᱠᱚ, ᱢᱟᱡᱟᱠ ᱨᱩᱯ ᱨᱮ ᱡᱟᱦᱟᱱᱟᱜ ᱠᱟᱛᱷᱟ ᱠᱚ ᱦᱟᱛᱟᱣᱮᱫ ᱠᱟᱱᱟ, ᱩᱱᱠᱩᱣᱟᱜ ᱚᱱᱟ ᱫᱩᱲᱩᱵᱟᱜ ᱨᱮ ᱵᱟᱭ ᱫᱩᱲᱩᱵᱼᱟ᱾ ᱞᱟᱦᱟ ᱥᱮᱫ ᱵᱚᱱ ᱧᱮᱞ ᱤᱫᱤᱭᱟ, ᱯᱨᱚᱵᱷᱩᱣᱟᱜ ᱟᱹᱱ ᱨᱮᱜᱮ ᱥᱤᱧ ᱧᱤᱫᱟᱹ ᱫᱷᱚᱨᱚᱢ ᱦᱚᱲ ᱫᱚᱭᱮ ᱠᱷᱚᱸᱫᱽᱨᱚᱱ ᱡᱚᱝᱟ᱾ ᱫᱩᱞᱟᱹᱲᱤᱭᱟᱹ ᱠᱚ, ᱚᱠᱟ ᱜᱩᱱ ᱱᱤᱛᱚᱜ ᱵᱚᱱ ᱟᱸᱡᱚᱢᱮᱫ ᱠᱟᱱ, ᱱᱚᱜᱼᱚ ᱱᱚᱣᱟ ᱜᱩᱱ ᱫᱷᱚᱨᱚᱢ ᱦᱚᱲ ᱨᱮ ᱛᱟᱦᱮᱱ ᱠᱟᱱᱟ᱾ ᱟᱨ ᱯᱟᱥᱮᱡ ᱡᱳᱥᱮᱯᱟᱜ ᱡᱤᱭᱚᱱ ᱨᱮᱦᱚᱸ ᱱᱚᱜᱼᱚ ᱱᱚᱣᱟ ᱠᱚ ᱜᱩᱱ ᱛᱟᱦᱮᱸ ᱠᱟᱱ ᱤᱭᱟᱹᱛᱮ ᱤᱥᱥᱚᱨ ᱵᱟᱵᱟ ᱫᱚ ᱩᱱᱤᱭᱮ ᱵᱟᱪᱷᱟᱣ ᱠᱮᱫᱮᱭᱟ᱾ ᱟᱨ ᱚᱱᱟ ᱤᱭᱟᱹ ᱛᱮᱜᱮ ᱤᱥᱥᱚᱨ ᱫᱚ ᱟᱡ ᱨᱮᱱ ᱡᱤᱣ ᱡᱳᱥᱮᱯ ᱴᱷᱮᱡ ᱮ ᱠᱩᱞ ᱠᱮᱫᱮᱭᱟ᱾ ᱟᱨ ᱛᱤᱱᱨᱮ ᱡᱳᱥᱮᱯ ᱴᱷᱮᱡ ᱮ ᱠᱩᱞ ᱠᱮᱫᱮᱭᱟ, ᱚᱠᱟ ᱩᱱᱤ ᱥᱚᱸᱜᱮ ᱛᱮ ᱦᱩᱭᱮᱱᱟ ᱜᱷᱟᱴᱱᱟ, ᱚᱱᱟ ᱡᱚᱛᱚᱭᱮ ᱞᱟᱹᱭᱟᱭ ᱠᱟᱱᱟ᱾ ᱫᱩᱞᱟᱹᱲᱤᱭᱟᱹ ᱠᱚ, ᱛᱤᱦᱤᱧ ᱡᱳᱥᱮᱯᱟᱜ ᱡᱤᱭᱚᱱ ᱨᱮ ᱤᱥᱥᱚᱨ ᱵᱟᱵᱟ ᱵᱷᱳᱨ ᱮ ᱟᱹᱜᱩᱭᱮᱫ ᱠᱟᱱᱟ᱾ ᱟᱨ ᱚᱱᱟ ᱵᱷᱳᱨ ᱫᱚ ᱱᱚᱝᱠᱟ ᱞᱮᱠᱟ ᱛᱮᱵᱚᱱ ᱧᱮᱞᱮᱫ ᱠᱟᱱᱟ ᱡᱮ ᱩᱱᱤ ᱫᱚ ᱫᱷᱚᱨᱚᱢ ᱦᱚᱲᱮ ᱛᱟᱦᱮᱸ ᱠᱟᱱᱟ᱾ ᱛᱚᱵᱮ ᱡᱳᱥᱮᱯᱟᱜ ᱛᱷᱚᱲᱟ ᱜᱟᱱ ᱱᱚᱣᱟ ᱜᱩᱱ ᱵᱚᱱ ᱧᱮᱞ ᱠᱮᱫ ᱛᱟᱭᱟ, ᱥᱮ ᱫᱷᱚᱨᱚᱢ ᱦᱚᱲᱟᱜ ᱜᱩᱱ ᱵᱚᱱ ᱧᱮᱞ ᱠᱮᱫᱟ᱾ ᱟᱫᱚ ᱞᱟᱦᱟ ᱥᱮᱫ ᱫᱮᱞᱟ ᱟᱨᱦᱚᱸ ᱵᱚᱱ ᱯᱟᱲᱦᱟᱣᱟ ᱥᱮ ᱵᱚᱱ ᱧᱮᱞᱟ᱾ ᱯᱟᱹᱦᱤᱞ ᱢᱟ ᱡᱳᱥᱮᱯ ᱵᱚᱱ ᱧᱮᱞ ᱠᱮᱫᱮ, ᱪᱮᱫ ᱞᱮᱠᱟ ᱮᱛᱚᱦᱚᱵ ᱨᱮᱧ ᱢᱮᱱ ᱠᱮᱫ ᱛᱟᱵᱚᱱᱟ ᱡᱮ ᱛᱤᱦᱤᱧ ᱫᱚ ᱵᱟᱨ ᱦᱚᱲᱟᱜ ᱡᱤᱭᱚᱱ ᱠᱷᱚᱡ ᱛᱷᱚᱲᱟ ᱵᱚᱱ ᱟᱹᱨᱤᱵᱟᱸᱫᱤᱭᱟ᱾ ᱦᱮᱸ, ᱯᱩᱨᱟᱹ ᱫᱚ ᱵᱟᱵᱚᱱ ᱟᱹᱨᱤᱵᱟᱸᱫᱤ ᱫᱟᱲᱮᱭᱟᱜᱼᱟ, ᱢᱮᱱᱠᱷᱟᱱ ᱛᱤᱱᱟᱹᱜ ᱵᱚᱱ ᱫᱟᱲᱮᱭᱟᱜ ᱚᱱᱟ ᱵᱚᱱ ᱟᱹᱨᱤᱵᱟᱸᱫᱤᱭᱮᱫ ᱠᱟᱱᱟ᱾ ᱱᱤᱛᱚᱜ ᱫᱚᱵᱚᱱ ᱧᱮᱞᱟ ᱞᱩᱠ ᱮ ᱚᱞ ᱟᱠᱟᱫ ᱵᱷᱟᱜᱮ ᱥᱚᱢᱵᱟᱫ, ᱚᱱᱟ ᱨᱮᱭᱟᱜ ᱯᱟᱹᱦᱤᱞ ᱦᱟᱹᱴᱤᱧ ᱟᱨ 26 ᱠᱟᱹᱞᱤ ᱠᱷᱚᱱ ᱞᱟᱦᱟ ᱥᱮᱫ ᱤᱧ ᱯᱟᱲᱦᱟᱣᱮᱫ ᱛᱟᱵᱚᱱᱟ᱾ ᱟᱨ ᱛᱩᱨᱩᱭᱟᱜ ᱪᱟᱸᱫᱳ ᱨᱮ ᱜᱟᱵᱨᱤᱭᱮᱞ ᱫᱩᱛ ᱫᱚ ᱤᱥᱥᱚᱨ ᱴᱷᱮᱱ ᱠᱷᱚᱱ ᱜᱟᱹᱞᱤᱞ ᱨᱮᱭᱟᱜ ᱱᱟᱥᱟᱨᱟᱛ ᱱᱟᱝᱜᱽᱨᱟᱦᱟ ᱛᱮᱭᱮ ᱠᱩᱞ ᱮᱱᱟ, ᱢᱤᱫᱴᱮᱱ ᱠᱩᱸᱣᱟᱨᱤ ᱠᱩᱲᱤ ᱴᱷᱮᱱ᱾ ᱚᱱᱮ ᱩᱱᱤ ᱫᱚᱭ ᱫᱟᱣᱩᱫ ᱵᱚᱸᱥ ᱨᱮᱱ ᱡᱳᱥᱮᱯ ᱧᱩᱛᱩᱢᱟᱱ ᱢᱤᱫ ᱦᱚᱲ ᱛᱩᱞᱩᱡ ᱮ ᱦᱚᱨᱚᱜ ᱪᱤᱠᱷᱱᱟᱹ ᱟᱠᱟᱱ ᱛᱟᱦᱮᱸ ᱠᱟᱱ᱾ ᱩᱱᱤ ᱠᱩᱸᱣᱟᱨᱤ ᱠᱩᱲᱤ ᱫᱚ ᱢᱟᱹᱨᱤᱭᱟᱹᱢᱮᱭᱟ᱾ ᱟᱨ ᱩᱱᱤ ᱴᱷᱮᱱ ᱵᱚᱞᱚ ᱠᱟᱛᱮ ᱢᱮᱛᱟᱫᱮᱭᱟ, "ᱡᱚᱦᱟᱨ, ᱮ ᱫᱟᱭᱟ ᱟᱠᱟᱫ ᱢᱤᱡ, ᱯᱨᱚᱵᱷᱩ ᱟᱢ ᱛᱩᱞᱩᱡ ᱢᱮᱱᱟᱭᱟ᱾ ᱡᱚᱦᱟᱨ, ᱮ ᱫᱟᱭᱟ ᱟᱠᱟᱫ ᱢᱤᱡ, ᱯᱨᱚᱵᱷᱩ ᱟᱢ ᱥᱚᱸᱜᱮ ᱛᱮ ᱢᱮᱱᱟᱭᱟ᱾" ᱫᱩᱞᱟᱹᱲᱤᱭᱟᱹ ᱠᱚ, ᱱᱤᱱᱟᱹᱜ ᱦᱟᱹᱵᱤᱡ ᱤᱧ ᱯᱟᱲᱦᱟᱣᱮᱫ ᱠᱟᱱᱟ᱾ ᱞᱟᱦᱟ ᱥᱮᱫ ᱯᱟᱲᱦᱟᱣ ᱞᱮᱠᱷᱟᱱ ᱦᱚᱸ ᱵᱚᱱ ᱧᱟᱢ ᱫᱟᱲᱮᱭᱟᱜᱼᱟ, ᱢᱮᱱᱠᱷᱟᱱ ᱱᱤᱱᱟᱹᱜ ᱦᱟᱹᱵᱤᱡ ᱯᱟᱲᱦᱟᱣ ᱠᱟᱛᱮᱫ ᱜᱮ ᱱᱚᱰᱮᱱᱟᱜ ᱛᱷᱚᱲᱟ ᱜᱟᱱ ᱠᱟᱛᱷᱟᱧ ᱞᱟᱹᱭ ᱟᱵᱚᱱ ᱠᱟᱱᱟ᱾ ᱱᱚᱰᱮ ᱫᱚ ᱵᱟᱨ ᱦᱚᱲ ᱵᱚᱱ ᱧᱮᱞᱮᱫ ᱠᱤᱱᱟ᱾ ᱢᱤᱫᱴᱮᱱ ᱫᱚ ᱢᱟᱨᱤᱭᱟᱢ ᱟᱨ ᱫᱚᱥᱟᱨᱤᱡ ᱫᱚ ᱤᱥᱥᱚᱨ ᱨᱮᱱ ᱡᱤᱣ, ᱢᱮᱛᱟᱜ ᱢᱮ ᱜᱟᱵᱨᱤᱭᱮᱞ ᱫᱩᱛ᱾ ᱟᱫᱚ ᱯᱟᱹᱦᱤᱞ ᱨᱮ ᱩᱱᱤ ᱜᱟᱵᱨᱤᱭᱮᱞ ᱫᱩᱛ ᱨᱮᱭᱟᱜ ᱱᱟᱥᱮᱭᱟᱜ ᱵᱚᱱ ᱟᱹᱨᱤᱵᱟᱸᱫᱤᱭᱟ᱾ ᱩᱱᱤ ᱫᱩᱛ ᱫᱚ ᱚᱠᱚᱭᱮ ᱛᱟᱦᱮᱸ ᱠᱟᱱᱟ ᱟᱨ ᱪᱮᱫ ᱮ ᱪᱮᱠᱟᱭᱮᱫ ᱠᱟᱱᱟ ᱩᱱᱤ ᱫᱩᱛ ᱫᱚ? ᱜᱟᱵᱨᱤᱭᱮᱞ ᱫᱩᱛ ᱫᱚ ᱩᱱᱤ ᱠᱟᱱᱟᱭ ᱚᱠᱚᱭ ᱫᱚ ᱤᱥᱥᱚᱨ ᱵᱟᱵᱟ ᱢᱤᱫᱴᱮᱱ ᱵᱷᱟᱹᱜᱤ ᱥᱚᱢᱵᱟᱫ ᱯᱨᱚᱪᱟᱨ ᱞᱟᱹᱜᱤᱫ ᱮ ᱵᱟᱪᱷᱟᱣ ᱟᱠᱟᱫᱮ᱾ ᱟᱨ ᱚᱱᱟ ᱥᱚᱢᱚᱭ ᱨᱮ ᱱᱩᱭ ᱜᱟᱵᱨᱤᱭᱮᱞ ᱫᱩᱛ ᱤᱥᱥᱚᱨ ᱵᱟᱵᱟᱣᱟᱜ ᱠᱟᱛᱷᱟ ᱢᱟᱨᱤᱭᱟᱢ ᱴᱷᱮᱱ ᱥᱮᱴᱮᱨ ᱮᱱᱟ᱾ ᱱᱩᱭ ᱜᱮ ᱡᱳᱥᱮᱯ ᱴᱷᱮᱱ ᱮ ᱦᱮᱡ ᱞᱮᱱᱟ᱾ ᱟᱨ ᱱᱩᱭ ᱜᱟᱵᱨᱤᱭᱮᱞ ᱫᱩᱛ ᱜᱮ ᱫᱟᱱᱤᱭᱮᱞ ᱴᱷᱮᱱ ᱦᱚᱸᱭ ᱪᱟᱞᱟᱣ ᱞᱮᱱᱟ᱾ ᱟᱨ ᱪᱮᱫ ᱞᱮᱠᱟ ᱫᱟᱱᱤᱭᱮᱞ ᱴᱷᱮᱱᱮ ᱪᱟᱞᱟᱣ ᱞᱮᱱᱟ, ᱚᱱᱟ ᱱᱟᱥᱮᱭᱟᱜ ᱵᱚᱱ ᱧᱮᱞᱟ᱾ ᱱᱩᱭᱟᱜ ᱛᱷᱚᱲᱟ ᱜᱟᱱ ᱠᱟᱹᱢᱤ ᱵᱚᱱ ᱟᱹᱨᱤᱵᱟᱸᱫᱤ ᱛᱟᱭᱟ᱾ ᱪᱮᱫᱟᱜ ᱮᱱᱛᱮᱫ ᱟᱵᱚ ᱫᱚ ᱵᱟᱰᱟᱭ ᱡᱟᱹᱨᱩᱲ ᱛᱟᱵᱚᱱᱟ ᱡᱮ ᱱᱩᱭ ᱜᱟᱵᱨᱤᱭᱮᱞ ᱫᱩᱛ ᱚᱠᱚᱭ ᱢᱟᱨᱤᱭᱟᱢ ᱴᱷᱮᱱᱮ ᱦᱮᱡ ᱞᱮᱱ, ᱱᱩᱭ ᱜᱟᱵᱨᱤᱭᱮᱞ ᱫᱩᱛ ᱫᱚ ᱪᱤᱞᱤ ᱠᱟᱱᱟᱭ, ᱱᱚᱣᱟ ᱯᱩᱥᱴᱟᱹᱣ ᱵᱟᱰᱟᱭ ᱡᱟᱹᱨᱩᱲ ᱛᱟᱵᱚᱱᱟ᱾ ᱟᱫᱚ ᱫᱟᱱᱤᱭᱮᱞ ᱨᱮᱭᱟᱜ ᱯᱩᱛᱷᱤ, ᱚᱱᱟ ᱨᱮᱭᱟᱜ 8 ᱟᱨ ᱚᱱᱟ ᱨᱮᱭᱟᱜ 15 ᱟᱨ 16 ᱠᱟᱹᱞᱤᱧ ᱯᱟᱲᱦᱟᱣᱮᱫ ᱠᱟᱱᱟ᱾ ᱟᱨ ᱤᱧ ᱫᱟᱱᱤᱭᱮᱞ ᱫᱚ ᱚᱱᱟ ᱫᱚᱨᱥᱚᱱᱤᱧ ᱧᱮᱞ ᱠᱮᱫ ᱠᱷᱟᱱ ᱚᱱᱟ ᱨᱮᱭᱟᱜ ᱵᱷᱮᱫ ᱵᱩᱡᱷᱟᱹᱣ ᱞᱟᱹᱜᱤᱫ ᱤᱧ ᱠᱩᱨᱩᱢᱩᱴᱩ ᱠᱮᱫᱟ᱾ ᱟᱨ ᱧᱮᱞ ᱢᱮ, ᱧᱮᱞᱚᱜ ᱨᱮ ᱢᱤᱫᱴᱮᱱ ᱱᱟᱣᱟ ᱞᱮᱠᱟᱱᱤᱡ ᱫᱚ ᱥᱤᱧ ᱤᱧ ᱥᱟᱢᱟᱝ ᱨᱮᱭᱮ ᱛᱤᱸᱜᱩᱭᱮᱱᱟ᱾ ᱟᱨ ᱩᱞᱤᱭᱟᱹᱭ ᱜᱟᱰᱟ ᱚᱱ ᱯᱟᱨᱚᱢ ᱠᱷᱚᱱ ᱢᱤᱫᱴᱮᱱ ᱢᱟᱱᱣᱟ ᱨᱮᱭᱟᱜ ᱟᱲᱟᱝ ᱤᱧ ᱟᱸᱡᱚᱢ ᱠᱮᱫᱟ, ᱱᱚᱝᱠᱟ ᱦᱚᱦᱚᱭᱮᱫ ᱠᱟᱱ, "ᱮ ᱜᱟᱵᱨᱤᱭᱮᱞ, ᱢᱟ ᱩᱱᱤ ᱦᱚᱲ ᱫᱚ ᱱᱚᱣᱟ ᱫᱚᱨᱥᱚᱱ ᱨᱮᱭᱟᱜ ᱵᱷᱮᱫ ᱵᱩᱡᱷᱟᱹᱣ ᱚᱪᱚᱭᱮᱢ᱾" ᱚᱠᱟᱴᱟᱜ ᱤᱥᱥᱚᱨ ᱵᱟᱵᱟ ᱫᱚᱨᱥᱚᱱᱮ ᱮᱢᱚᱜ ᱠᱟᱱ, ᱚᱱᱟ ᱫᱟᱱᱤᱭᱮᱞ ᱵᱟᱭ ᱵᱷᱮᱫ ᱵᱷᱟᱸᱜᱟᱣ ᱫᱟᱲᱮᱭᱟᱜ ᱠᱟᱱ ᱤᱭᱟᱹᱛᱮ ᱤᱥᱥᱚᱨ ᱵᱟᱵᱟ ᱫᱚ ᱜᱟᱵᱨᱤᱭᱮᱞ ᱫᱩᱛ ᱫᱟᱱᱤᱭᱮᱞ ᱜᱚᱲᱚᱣᱟᱭ ᱞᱟᱹᱜᱤᱫ ᱮ ᱠᱩᱞ ᱠᱮᱫᱮᱭᱟ᱾ ᱡᱮᱢᱚᱱ ᱚᱠᱟ ᱫᱚᱨᱥᱚᱱᱮ ᱧᱮᱞ ᱟᱠᱟᱫ ᱫᱟᱱᱤᱭᱮᱞ, ᱚᱱᱟ ᱫᱚ ᱱᱩᱭ ᱜᱟᱵᱨᱤᱭᱮᱞ ᱫᱩᱛ ᱵᱷᱮᱫᱮ ᱵᱷᱟᱸᱜᱟᱣᱟᱭ᱾ ᱱᱚᱰᱮ ᱡᱩᱫᱤ ᱟᱵᱚ ᱵᱚᱱ ᱧᱮᱞ ᱞᱮᱠᱷᱟᱱ, ᱞᱩᱠ ᱵᱷᱟᱜᱮ ᱥᱚᱢᱵᱟᱫ, ᱚᱱᱟ ᱨᱮᱭᱟᱜ 1, ᱚᱠᱟ ᱵᱚᱱ ᱯᱟᱲᱦᱟᱣ ᱠᱮᱫ, 28 ᱠᱷᱚᱡ ᱞᱟᱦᱟ ᱥᱮᱫ ᱤᱧ ᱯᱟᱲᱦᱟᱣ ᱞᱮᱠᱷᱟᱱ ᱱᱚᱰᱮ ᱵᱚᱱ ᱧᱮᱞᱟ, ᱟᱨ ᱩᱱᱤ ᱴᱷᱮᱱ ᱵᱚᱞᱚ ᱠᱟᱛᱮ ᱢᱮᱛᱟᱫᱮᱭᱟ, "ᱡᱚᱦᱟᱨᱮ ᱫᱟᱭᱟ ᱟᱠᱟᱫ ᱢᱤᱫ, ᱯᱨᱚᱵᱷᱩ ᱜᱮ ᱟᱢ ᱛᱩᱞᱩᱡ᱾" ᱢᱮᱱᱠᱷᱟᱱ ᱩᱱᱤ ᱫᱚ ᱱᱚᱣᱟ ᱨᱚᱲ ᱛᱮ ᱟᱹᱰᱤᱭᱮ ᱟᱹᱱᱫᱩᱜ ᱢᱟᱹᱱᱫᱩᱜ ᱮᱱᱟ ᱟᱨ ᱱᱟᱹᱱᱫᱤ ᱜᱩᱱᱫᱤᱜ ᱠᱟᱱ ᱛᱟᱦᱮᱸ ᱠᱟᱱᱟ, "ᱱᱚᱣᱟ ᱫᱚ ᱪᱮᱫ ᱞᱮᱠᱟᱱ ᱡᱚᱦᱟᱨ ᱠᱟᱱ ᱵᱟᱝ?" ᱟᱫᱚ ᱫᱩᱛᱮ ᱢᱮᱛᱟᱫᱮᱭᱟ, "ᱟᱞᱚᱢ ᱵᱚᱛᱚᱨᱚᱜᱼᱟ ᱢᱟᱨᱤᱭᱟᱢ, ᱮᱱᱛᱮᱫ ᱤᱥᱥᱚᱨ ᱴᱷᱮᱱ ᱫᱟᱭᱟᱢ ᱧᱟᱢ ᱟᱠᱟᱫᱟ᱾ ᱟᱨ ᱧᱮᱞ ᱢᱮ, ᱦᱚᱲᱢᱚ ᱨᱮᱢ ᱧᱟᱢ ᱡᱚᱝᱟ ᱟᱨ ᱠᱚᱲᱟ ᱜᱤᱫᱽᱨᱟᱹᱢ ᱡᱟᱱᱟᱢᱮᱭᱟ ᱟᱨ ᱩᱱᱤᱭᱟᱜ ᱧᱩᱛᱩᱢ ᱫᱚ ᱡᱤᱥᱩᱢ ᱫᱚᱦᱚᱭ ᱛᱟᱭᱟ᱾" ᱫᱩᱞᱟᱹᱲᱤᱭᱟᱹ ᱠᱚ, ᱱᱩᱭ ᱜᱟᱵᱨᱤᱭᱮᱞ ᱫᱩᱛ ᱫᱚ ᱢᱟᱨᱤᱭᱟᱢ ᱡᱚᱛᱚᱣᱟᱜ ᱠᱟᱛᱷᱟᱭᱮ ᱞᱟᱹᱭ ᱯᱩᱥᱴᱟᱹᱣᱟᱭ ᱠᱟᱱᱟ, ᱡᱚᱛᱚᱣᱟᱜ ᱠᱟᱛᱷᱟᱭᱮ ᱞᱟᱹᱭ ᱡᱟᱹᱦᱤᱨᱟᱭ ᱠᱟᱱᱟ ᱡᱮ ᱟᱢ ᱥᱚᱸᱜᱮ ᱛᱮ ᱪᱮᱫ ᱞᱮᱠᱟ ᱦᱩᱭᱩᱜ ᱠᱟᱱᱟ ᱟᱨ ᱪᱮᱫ ᱞᱮᱠᱟ ᱦᱩᱭᱮᱱᱟ ᱟᱨ ᱪᱮᱫ ᱞᱮᱠᱟ ᱦᱩᱭᱩᱜ ᱞᱟᱹᱜᱤᱫᱚᱜ ᱠᱟᱱᱟ, ᱚᱱᱟ ᱡᱚᱛᱚ ᱠᱟᱛᱷᱟᱭᱮ ᱞᱟᱹᱭᱟᱭ ᱠᱟᱱᱟ᱾ ᱛᱚᱵᱮ ᱱᱩᱭ ᱫᱩᱛ ᱚᱠᱚᱭ ᱵᱚᱱ ᱧᱮᱞᱮ ᱠᱟᱱ, ᱱᱩᱭ ᱫᱩᱛ ᱫᱚ ᱵᱷᱟᱜᱮ ᱥᱚᱢᱵᱟᱫ ᱦᱚᱲ ᱠᱚᱭ ᱡᱟᱹᱦᱤᱨᱟᱫ ᱠᱚᱣᱟ᱾ ᱟᱨ ᱩᱱᱤ ᱵᱷᱟᱜᱮ ᱥᱚᱢᱵᱟᱫ ᱜᱮ ᱱᱤᱛᱚᱜ ᱢᱟᱱᱣᱟ ᱠᱚᱨᱮ ᱦᱤᱡᱩᱜ ᱠᱟᱱᱟ᱾ ᱟᱨ ᱱᱩᱭ ᱵᱷᱟᱜᱮ ᱥᱚᱢᱵᱟᱫ ᱢᱟᱱᱣᱟ ᱠᱚ ᱦᱚᱛᱮᱛᱮ ᱡᱟᱹᱦᱤᱨᱮᱫ ᱠᱟᱱᱟ᱾ ᱛᱚᱵᱮ ᱱᱩᱭ ᱵᱚᱱ ᱧᱮᱞ ᱠᱮᱫᱮᱭᱟ ᱢᱤᱫᱴᱮᱱ ᱜᱟᱵᱨᱤᱭᱮᱞ ᱫᱩᱛ᱾ ᱫᱮᱞᱟ ᱱᱤᱛᱚᱜ ᱱᱩᱭ ᱢᱟᱨᱤᱭᱟᱢᱟᱜ ᱡᱤᱭᱚᱱ ᱫᱮᱞᱟ ᱛᱷᱚᱲᱟ ᱵᱚᱱ ᱟᱹᱨᱤ ᱵᱟᱸᱫᱷᱤ ᱞᱮᱜᱮ᱾ ᱢᱟᱨᱤᱭᱟᱢ ᱫᱚ ᱪᱮᱫ ᱞᱮᱠᱟᱱᱤᱡ ᱮ ᱛᱟᱦᱮᱸ ᱠᱟᱱ ᱤᱭᱟᱹᱛᱮ ᱤᱥᱥᱚᱨ ᱨᱮᱱ ᱡᱤᱣ ᱢᱟᱨᱤᱭᱟᱢ ᱴᱷᱮᱱᱮ ᱛᱟᱦᱮᱸᱭᱮᱱᱟ? ᱚᱱᱟ ᱥᱚᱢᱚᱭ ᱨᱮ ᱟᱹᱰᱤ ᱟᱭᱢᱟ ᱢᱟᱹᱡᱷᱤ ᱠᱚ, ᱟᱹᱰᱤ ᱟᱭᱢᱟ ᱠᱩᱲᱤ ᱠᱚᱠᱚ ᱛᱟᱦᱮᱸ ᱠᱟᱱᱟ᱾ ᱪᱮᱫᱟᱜ ᱤᱥᱥᱚᱨ ᱵᱟᱵᱟ ᱱᱩᱭ ᱢᱟᱨᱤᱭᱟᱢ ᱜᱮᱭ ᱵᱟᱪᱷᱟᱣ ᱠᱮᱫᱮᱭᱟ? ᱪᱮᱫ ᱠᱟᱨᱚᱱ ᱛᱟᱦᱮᱸ ᱠᱟᱱᱟ ᱡᱮ ᱱᱩᱭ ᱜᱮᱭ ᱵᱟᱪᱷᱟᱣ ᱠᱮᱫᱮᱭᱟ? ᱫᱩᱞᱟᱹᱲᱤᱭᱟᱹ ᱠᱚ, ᱵᱟᱭᱵᱮᱞ ᱱᱚᱰᱮ ᱯᱩᱥᱴᱟᱹᱣᱮᱫ ᱠᱟᱱᱟ ᱥᱮ ᱯᱩᱨᱟᱹᱣᱮᱫ ᱠᱟᱱᱟ ᱡᱮ ᱢᱟᱨᱤᱭᱟᱢ ᱫᱚ ᱟᱡᱟᱜ ᱡᱤᱭᱚᱱ ᱨᱮ ᱠᱩᱸᱣᱟᱨᱤᱭᱮ ᱛᱟᱦᱮᱸᱭᱮᱱᱟ᱾ ᱡᱩᱣᱟᱹᱱ ᱚᱠᱛᱮ ᱨᱮ ᱵᱟᱭᱵᱮᱞ ᱮ ᱞᱟᱹᱭᱮᱫ ᱠᱟᱱᱟ ᱡᱮ ᱩᱱᱤ ᱫᱚ ᱛᱤᱱ ᱦᱟᱹᱵᱤᱡ ᱵᱟᱭ ᱵᱟᱯᱞᱟ ᱟᱠᱟᱱ ᱛᱟᱦᱮᱱ, ᱩᱱ ᱦᱟᱹᱵᱤᱡ ᱵᱟᱵᱟ ᱦᱚᱲᱟᱜ ᱢᱮᱫ ᱫᱚ ᱵᱟᱭ ᱧᱮᱞ ᱟᱠᱟᱫ ᱛᱟᱦᱮᱱᱟ᱾ ᱢᱮᱛᱟᱜ ᱢᱮ, ᱯᱩᱥᱴᱟᱹᱣ ᱛᱮᱧ ᱨᱚᱲ ᱦᱚᱪᱚ ᱞᱮᱠᱷᱟᱱ, ᱢᱟᱨᱤᱭᱟᱢ ᱫᱚ ᱩᱱ ᱦᱟᱹᱵᱤᱡ ᱡᱟᱦᱟᱸᱭ ᱠᱚ ᱥᱚᱸᱜᱮ ᱟᱡ ᱟᱜ ᱦᱚᱲᱢᱚ ᱮᱴᱟᱜ ᱦᱚᱲ ᱥᱚᱸᱜᱮ ᱛᱮ ᱵᱟᱭ ᱜᱤᱛᱤᱡ ᱢᱤᱞᱟᱹᱣ ᱟᱠᱟᱱ ᱛᱟᱦᱮᱱᱟ᱾ ᱟᱨ ᱩᱱᱤ ᱢᱤᱫᱴᱮᱱ ᱫᱷᱚᱨᱚᱢ ᱥᱮ ᱥᱚᱱᱚᱛ ᱡᱤᱭᱚᱱᱮ ᱠᱷᱮᱢᱟᱣ ᱠᱮᱫ ᱤᱭᱟᱹᱛᱮ ᱤᱥᱥᱚᱨ ᱵᱟᱵᱟ ᱫᱚ ᱢᱟᱹᱨᱤᱭᱟᱹᱢᱮ ᱵᱟᱪᱷᱟᱣ ᱠᱮᱫᱮᱭᱟ᱾ ᱟᱨ ᱢᱟᱹᱨᱤᱭᱟᱹᱢ ᱴᱷᱮᱱᱮ ᱥᱚᱫᱚᱨ ᱮᱱᱟ᱾ ᱟᱨ ᱚᱱᱠᱟ ᱞᱮᱠᱟᱛᱮ ᱢᱟᱹᱨᱤᱭᱟᱹᱢᱟᱜ ᱡᱤᱭᱚᱱ ᱤᱥᱥᱚᱨ ᱵᱟᱵᱟᱭ ᱵᱷᱚᱨ ᱟᱫᱟ᱾ ᱱᱤᱛᱚᱜ ᱡᱩᱫᱤ ᱟᱵᱚ ᱵᱚᱱ ᱟᱹᱨᱤ ᱵᱟᱸᱫᱷᱤ ᱞᱮᱠᱷᱟᱱ, ᱱᱚᱣᱟ ᱫᱷᱟᱹᱨᱛᱤ ᱨᱮ, ᱱᱚᱣᱟ ᱫᱤᱥᱚᱢ ᱨᱮ ᱟᱹᱰᱤ ᱠᱚᱢ ᱜᱮ, ᱵᱟᱝ ᱞᱮᱠᱟ ᱜᱮ ᱡᱮ ᱟᱵᱚ ᱢᱤᱢᱤᱫ ᱠᱚ ᱱᱩᱠᱤᱱ ᱡᱳᱥᱮᱯ ᱥᱮ ᱢᱟᱹᱨᱤᱭᱟᱹᱢ ᱞᱮᱠᱟ ᱥᱚᱱᱚᱛ ᱡᱤᱭᱟᱹᱣ ᱫᱚ ᱵᱟᱵᱚᱱ ᱠᱷᱮᱢᱟᱣ ᱫᱟᱲᱮᱭᱟᱜ ᱠᱟᱱᱟ᱾ ᱢᱮᱱᱠᱷᱟᱱ ᱱᱩᱭ ᱵᱚᱱ ᱧᱮᱞᱮ ᱠᱟᱱᱟ ᱡᱮ ᱟᱡᱟᱜ ᱵᱟᱯᱞᱟ ᱟᱹᱣᱨᱤ ᱦᱩᱭᱩᱜ ᱦᱟᱹᱵᱤᱡ ᱱᱩᱭ ᱢᱟᱹᱨᱤᱭᱟᱹᱢ ᱫᱚ ᱥᱚᱱᱚᱛ ᱡᱤᱭᱚᱱᱮ ᱠᱷᱮᱢᱟᱣ ᱠᱮᱫᱟ᱾ ᱟᱨ ᱚᱱᱟ ᱞᱮᱠᱟ ᱛᱮᱜᱮ ᱤᱥᱥᱚᱨ ᱨᱮᱱ ᱡᱤᱣᱤ ᱫᱚ ᱱᱩᱭᱮ ᱵᱟᱪᱷᱟᱣ ᱠᱮᱫᱮᱭᱟ᱾ ᱫᱩᱞᱟᱹᱲᱤᱭᱟᱹ, ᱱᱚᱣᱟ ᱫᱷᱟᱹᱨᱛᱤ ᱨᱮ ᱟᱹᱰᱤ ᱟᱭᱢᱟ ᱟᱵᱚ ᱵᱚᱱ ᱧᱮᱞ ᱞᱮᱠᱷᱟᱱ ᱡᱮ ᱵᱟᱯᱞᱟ ᱞᱟᱦᱟᱨᱮ ᱟᱭᱢᱟ ᱦᱚᱲ, ᱵᱟᱯᱞᱟ ᱞᱟᱦᱟᱨᱮ ᱟᱭᱢᱟ ᱦᱚᱲ ᱡᱤᱭᱚᱱ ᱨᱮ ᱥᱮ ᱵᱟᱯᱞᱟ ᱛᱟᱭᱚᱢ ᱦᱚᱸ ᱟᱠᱚᱣᱟᱜ ᱦᱚᱲᱢᱚ ᱮᱴᱟᱜ ᱦᱚᱲ ᱠᱚ ᱡᱤᱢᱟᱹᱣ ᱟᱠᱚ ᱠᱟᱱᱟ᱾ ᱟᱠᱚᱣᱟᱜ ᱦᱚᱲᱢᱚ ᱮᱴᱟᱜ ᱦᱚᱲ ᱠᱚ ᱡᱤᱢᱟᱹᱣ ᱟᱠᱚ ᱠᱟᱱᱟ, ᱚᱠᱟ ᱫᱚ ᱤᱥᱥᱚᱨ ᱵᱟᱭ ᱠᱩᱥᱤᱜ ᱠᱟᱱᱟ᱾ ᱡᱩᱫᱤ ᱟᱵᱚ ᱵᱚᱱ ᱧᱮᱞ ᱞᱮᱠᱷᱟᱱ ᱯᱟᱹᱦᱤᱞ ᱠᱚᱨᱤᱱᱛᱷᱤ ᱠᱚᱣᱟᱜ ᱪᱤᱴᱷᱤ, ᱚᱱᱟ ᱨᱮᱭᱟᱜ 6 ᱟᱨ ᱚᱱᱟ ᱨᱮᱭᱟᱜ 18 ᱠᱟᱹᱞᱤ ᱨᱮ ᱟᱹᱰᱤ ᱯᱩᱥᱴᱟᱹᱣ ᱮ ᱢᱮᱱᱮᱫ ᱠᱟᱱᱟ, "ᱞᱚᱴ ᱜᱷᱩᱴᱤ ᱠᱷᱚᱱ ᱧᱤᱨ ᱡᱚᱝ ᱯᱮ, ᱢᱤᱫ ᱠᱮ ᱢᱤᱫ ᱠᱟᱹᱭ ᱚᱱᱮ ᱦᱚᱲ ᱠᱚ ᱠᱟᱹᱢᱤᱭᱮᱫ ᱠᱟᱱ, ᱚᱱᱟ ᱫᱚ ᱦᱚᱲᱢᱚ ᱠᱷᱚᱱ ᱵᱟᱨᱦᱮ ᱜᱮᱭᱟ᱾ ᱞᱚᱴ ᱜᱷᱩᱴᱤ ᱫᱚ ᱟᱯᱱᱟᱨ ᱦᱚᱲᱢᱚ ᱨᱮᱭᱟᱜ ᱮ ᱠᱟᱹᱭ ᱮᱫᱟ᱾" ᱫᱩᱞᱟᱹᱲᱤᱭᱟᱹ ᱠᱚ, ᱯᱟᱥᱮᱡ ᱢᱟᱹᱨᱤᱭᱟᱹᱢ ᱱᱚᱣᱟ ᱠᱟᱛᱷᱟᱭ ᱵᱟᱰᱟᱭ ᱠᱟᱱ ᱛᱟᱦᱮᱱᱟ᱾ ᱯᱟᱥᱮᱡ ᱢᱟᱹᱨᱤᱭᱟᱹᱢ ᱱᱚᱣᱟ ᱠᱟᱛᱷᱟᱭ ᱵᱟᱰᱟᱭ ᱠᱟᱱ ᱛᱟᱦᱮᱱᱟ ᱡᱮ ᱤᱧ ᱫᱚ ᱞᱚᱴ ᱜᱷᱩᱴᱤ ᱠᱷᱚᱡ ᱥᱟᱦᱟᱨ ᱨᱮ ᱛᱟᱦᱮᱱ ᱡᱟᱹᱨᱩᱲ ᱛᱤᱧᱟᱹ᱾ ᱵᱤᱥᱮᱥ ᱠᱟᱭᱛᱮ ᱡᱩᱫᱤ ᱟᱵᱚ ᱵᱚᱱ ᱧᱮᱞ ᱞᱮᱠᱷᱟᱱ, ᱟᱵᱚ ᱦᱚᱲ ᱦᱚᱯᱚᱱ, ᱥᱟᱱᱛᱷᱟᱞ ᱦᱚᱯᱚᱱ ᱱᱚᱣᱟ ᱨᱮᱵᱚᱱ ᱞᱟᱛᱟᱣ ᱟᱠᱟᱱᱟ᱾ ᱡᱟᱦᱟᱸ ᱨᱮᱜᱮ ᱢᱮᱞᱟ ᱦᱩᱭᱩᱜ, ᱚᱠᱚᱭᱮ ᱠᱩᱥᱤᱭᱟᱫᱮᱭᱟ ᱩᱱᱤᱜᱮᱭ ᱟᱺᱜᱤᱨ ᱤᱫᱤ ᱠᱮᱫᱮᱭᱟ᱾ ᱡᱟᱦᱟᱸ ᱨᱮᱜᱮ ᱡᱟᱦᱟᱱᱟᱜ ᱚᱱᱠᱟᱱᱟᱜ ᱦᱩᱭᱩᱜ, ᱮᱢᱟᱱ ᱛᱮᱭᱟᱜ, ᱟᱡ ᱚᱠᱚᱭᱮ ᱠᱩᱥᱤᱭᱟᱫᱮ ᱩᱱᱤ ᱥᱚᱸᱜᱮ ᱛᱮ ᱚᱱᱟ ᱵᱟᱹᱲᱤᱡ ᱮ ᱠᱟᱹᱢᱤ ᱠᱮᱫᱟ᱾ ᱮᱢᱟᱱ ᱛᱮ ᱚᱱᱠᱟᱱᱟᱜ ᱟᱵᱚ ᱥᱟᱱᱛᱷᱟᱞ ᱦᱚᱯᱚᱱ ᱠᱚ ᱛᱟᱞᱟᱨᱮ ᱡᱟᱹᱥᱛᱤ ᱠᱟᱭᱛᱮ ᱦᱩᱭᱩᱜ ᱠᱟᱱᱟ, ᱚᱠᱟ ᱫᱚ ᱤᱥᱥᱚᱨ ᱱᱚᱣᱟ ᱵᱟᱭ ᱠᱩᱥᱤᱭᱟᱜ ᱠᱟᱱᱟ᱾ ᱫᱩᱞᱟᱹᱲᱤᱭᱟᱹ ᱠᱚ, ᱟᱹᱰᱤ ᱫᱩᱠ ᱨᱮᱭᱟᱜ ᱠᱟᱛᱷᱟ ᱠᱟᱱᱟ᱾ ᱟᱨ ᱚᱱᱟ ᱤᱭᱟᱹᱛᱮ ᱱᱤᱛᱚᱜ ᱟᱵᱚ ᱵᱚᱱ ᱧᱮᱞᱮᱫ ᱠᱟᱱᱟ ᱡᱮ ᱢᱟᱹᱨᱤᱭᱟᱢᱟᱜ ᱡᱤᱭᱚᱱ ᱫᱚ ᱮᱠᱫᱚᱢ ᱥᱚᱱᱚᱛ ᱡᱤᱭᱚᱱ ᱦᱮᱡ ᱮᱱᱟ᱾ ᱩᱱᱤᱭᱟᱜ ᱡᱤᱭᱚᱱ ᱠᱷᱚᱱ ᱟᱵᱚ ᱛᱤᱦᱤᱧ ᱪᱮᱫ ᱵᱚᱱ ᱟᱹᱨᱤ ᱵᱟᱸᱫᱷᱤ ᱫᱟᱲᱮ ᱠᱮᱭᱟ? ᱟᱵᱚᱨᱮᱱ ᱯᱮᱲᱟ ᱠᱚ, ᱟᱵᱚᱨᱮᱱ ᱜᱟᱛᱮ ᱠᱚ, ᱟᱵᱚ ᱢᱤᱢᱤᱫ ᱠᱚ ᱪᱮᱫ ᱤᱥᱥᱚᱨᱟᱜ ᱠᱟᱛᱷᱟ ᱞᱮᱠᱟ, ᱪᱮᱫ ᱞᱮᱠᱟ ᱱᱩᱭ ᱥᱚᱱᱚᱛ ᱡᱤᱭᱚᱱᱮ ᱠᱷᱮᱢᱟᱣ ᱠᱮᱫ, ᱚᱱᱠᱟ ᱟᱵᱚ ᱥᱚᱱᱚᱛ ᱡᱤᱭᱚᱱ ᱵᱚᱱ ᱠᱷᱮᱢᱟᱣ ᱫᱟᱲᱮᱭᱟᱜᱼᱟ? ᱞᱟᱦᱟ ᱥᱮᱫ ᱡᱩᱫᱤ ᱵᱚᱱ ᱟᱹᱨᱤ ᱵᱟᱸᱫᱷᱤ ᱞᱮᱠᱷᱟᱱ, ᱱᱚᱰᱮ ᱯᱟᱹᱦᱤᱞ ᱠᱚᱨᱤᱱᱛᱷᱤ ᱚᱱᱟ ᱨᱮᱭᱟᱜ 6, 18 ᱟᱨ 19 ᱠᱟᱹᱞᱤ ᱡᱩᱫᱤ ᱵᱚᱱ ᱧᱮᱞ ᱞᱮᱠᱷᱟᱱ, 18 ᱠᱟᱹᱞᱤ ᱨᱮ ᱤᱥᱚᱨ ᱵᱟᱵᱟ ᱫᱚ ᱞᱚᱴ ᱜᱷᱩᱴᱤ ᱠᱷᱚᱱ ᱧᱤᱨ ᱡᱚᱝ ᱞᱟᱹᱜᱤᱫ ᱮ ᱦᱩᱠᱩᱢ ᱟᱵᱚᱱ ᱠᱟᱱᱟ᱾ ᱪᱮᱫᱟᱜ ᱮᱱᱛᱮᱫ ᱡᱩᱫᱤ ᱞᱚᱴ ᱜᱷᱩᱴᱤ ᱨᱮ ᱟᱵᱚ ᱢᱮᱱᱟᱜ ᱵᱚᱱ ᱠᱷᱟᱡ, ᱟᱵᱚ ᱤᱥᱚᱨ ᱵᱟᱵᱟᱭ ᱵᱮᱱᱟᱣ ᱟᱠᱟᱫ ᱵᱚᱱ, ᱩᱱᱤᱭᱟᱜ ᱥᱤᱨᱡᱟᱹᱣᱟᱜ, ᱟᱵᱚ ᱫᱚ ᱚᱱᱟ ᱵᱚᱱ ᱫᱟᱜᱮᱫ ᱠᱟᱱᱟ᱾ ᱟᱨ ᱚᱱᱟ ᱤᱭᱟᱹᱛᱮ ᱤᱥᱚᱨ ᱵᱟᱵᱟᱭ ᱢᱮᱱᱮᱫ ᱠᱟᱱᱟ 19 ᱠᱟᱹᱞᱤ ᱨᱮ, "ᱵᱟᱯᱮ ᱵᱟᱰᱟᱭᱟ ᱟᱯᱮᱭᱟᱜ ᱦᱚᱲᱢᱚ ᱫᱚ ᱤᱥᱚᱨ ᱠᱷᱚᱱ ᱯᱮ ᱧᱟᱢ ᱟᱠᱟᱫᱟ, ᱟᱯᱮ ᱨᱮ ᱢᱮᱱᱟᱭ ᱥᱚᱱᱚᱛ ᱡᱤᱣᱤ ᱨᱮᱭᱟᱜ ᱢᱩᱱᱫᱤᱞ ᱠᱟᱱᱟ ᱢᱮᱱᱛᱮ, ᱟᱨ ᱟᱯᱱᱟᱨ ᱨᱮ ᱫᱚᱯᱮ ᱵᱟᱝ ᱠᱟᱱᱟ?" ᱥᱚᱥᱛᱚᱨ ᱠᱟᱛᱷᱟ ᱟᱹᱰᱤ ᱯᱩᱥᱴᱟᱹᱣ ᱮ ᱢᱮᱱᱮᱫ ᱠᱟᱱᱟ᱾ ᱡᱩᱫᱤ ᱡᱟᱦᱟᱸᱭ ᱱᱚᱣᱟ ᱤᱥᱚᱨᱟᱜ ᱢᱩᱱᱫᱤᱞᱮ ᱵᱟᱹᱲᱤᱡ, ᱤᱥᱚᱨ ᱫᱚ ᱩᱱᱤ ᱦᱚᱸᱭᱮ ᱵᱟᱹᱲᱤᱡᱮᱭᱟ᱾ ᱫᱩᱞᱟᱹᱲᱤᱭᱟᱹ ᱠᱚ, ᱛᱮᱦᱮᱧ ᱟᱵᱚ ᱵᱚᱱ ᱧᱮᱞ ᱠᱮᱫᱟ ᱢᱟᱛᱷᱟᱭ ᱵᱷᱟᱜᱮ ᱥᱚᱢᱵᱟᱫ ᱨᱮ ᱟᱨ ᱞᱩᱠ ᱵᱷᱟᱜᱮ ᱥᱚᱢᱵᱟᱫ ᱨᱮ, ᱱᱚᱰᱮ ᱯᱮ ᱦᱚᱲ ᱵᱤᱥᱚᱭ ᱵᱚᱱ ᱟᱹᱨᱤ ᱵᱟᱸᱫᱷᱤ ᱠᱮᱫᱟ᱾ ᱯᱟᱹᱦᱤᱞᱤᱡ ᱫᱚ ᱡᱳᱥᱮᱯᱟᱜ ᱡᱤᱭᱚᱱ, ᱡᱮ ᱡᱳᱥᱮᱯᱟᱜ ᱡᱤᱭᱚᱱ ᱫᱚ ᱪᱮᱫ ᱞᱮᱠᱟ ᱛᱟᱦᱮᱸ ᱠᱟᱱᱟ, ᱫᱷᱚᱨᱚᱢ ᱡᱤᱭᱚᱱᱮ ᱠᱷᱮᱢᱟᱣ ᱞᱮᱫᱟ ᱟᱡ ᱥᱚᱢᱚᱭ ᱨᱮ᱾ ᱟᱨ ᱵᱚᱱ ᱧᱮᱞ ᱠᱮᱫᱟ ᱡᱮ ᱫᱷᱚᱨᱚᱢ ᱦᱚᱲᱟᱜ ᱜᱩᱱ ᱥᱮ ᱪᱚᱞᱚᱱ ᱫᱚ ᱪᱮᱫ ᱞᱮᱠᱟ ᱦᱩᱭᱩᱜ ᱡᱟᱹᱨᱩᱲᱟ᱾ ᱤᱱᱟᱹ ᱛᱟᱭᱚᱢ ᱵᱚᱱ ᱧᱮᱞ ᱠᱮᱫᱟ ᱡᱮ ᱫᱩᱛ ᱵᱚᱱ ᱧᱮᱞ ᱠᱮᱫᱮᱭᱟ, ᱫᱩᱛ ᱫᱚ ᱪᱮᱫ ᱮ ᱪᱤᱠᱟ ᱠᱮᱫᱟ ᱟᱨ ᱱᱩᱭ ᱫᱩᱛᱟᱜ ᱠᱟᱹᱢᱤ ᱫᱚ ᱪᱮᱫ ᱞᱮᱠᱟ ᱠᱟᱱᱟ, ᱛᱷᱚᱲᱟ ᱜᱟᱱ ᱵᱚᱱ ᱧᱮᱞ ᱠᱮᱫᱟ᱾ ᱤᱱᱟᱹ ᱛᱟᱭᱚᱢ ᱟᱵᱚ ᱵᱚᱱ ᱧᱮᱞ ᱠᱮᱫᱮᱭᱟ ᱢᱟᱹᱨᱤᱭᱟᱹᱢ᱾ ᱢᱟᱹᱨᱤᱭᱟᱹᱢᱟᱜ ᱡᱤᱭᱚᱱ ᱦᱚᱸ ᱛᱷᱚᱲᱟ ᱵᱚᱱ ᱟᱹᱨᱤ ᱵᱟᱸᱫᱷᱤ ᱠᱮᱫᱟ ᱡᱮ ᱢᱟᱹᱨᱤᱭᱟᱹᱢ ᱟᱡᱟᱜ ᱡᱤᱭᱚᱱ ᱨᱮ ᱪᱮᱫ ᱞᱮᱠᱟ ᱟᱹᱣᱨᱤ ᱵᱟᱯᱞᱟ ᱦᱟᱹᱵᱤᱡ ᱢᱤᱫᱴᱮᱱ ᱵᱤᱱ ᱫᱩᱥᱟᱱᱮ ᱛᱟᱦᱮᱸᱭᱮᱱᱟ, ᱵᱤᱱ, ᱢᱮᱛᱟᱜ ᱢᱮ, ᱫᱟᱜᱽ ᱩᱱᱤ ᱨᱮᱫᱚ ᱵᱟᱝ ᱛᱟᱦᱮᱸ ᱠᱟᱱᱟ, ᱡᱟᱦᱟᱱ ᱫᱚᱥ ᱜᱮ ᱵᱟᱝ ᱛᱟᱦᱮᱸ ᱠᱟᱱᱟ᱾ ᱟᱨ ᱚᱱᱟ ᱤᱭᱟᱹ ᱛᱮᱜᱮ ᱤᱥᱥᱚᱨ ᱨᱮᱱ ᱡᱤᱣ ᱩᱱᱤ ᱥᱚᱸᱜᱮ ᱛᱮᱭ ᱧᱮᱞ ᱦᱚᱪᱚᱭᱮᱱᱟ᱾ ᱛᱮᱦᱮᱧ ᱟᱵᱚᱨᱮᱱ ᱡᱩᱣᱟᱹᱱ ᱠᱚ ᱢᱮᱱᱟᱜ ᱠᱚᱣᱟ, ᱪᱮᱫ ᱩᱱᱠᱩ ᱤᱥᱥᱚᱨ ᱵᱟᱵᱟ ᱚᱠᱟᱭ ᱦᱩᱠᱩᱢ ᱟᱠᱟᱫ ᱩᱱ ᱦᱟᱹᱵᱤᱡ ᱥᱚᱱᱚᱛ ᱠᱚ ᱛᱟᱦᱮᱸ ᱫᱟᱲᱮᱭᱟᱜ ᱛᱟᱵᱚᱱᱟ? ᱟᱹᱰᱤ ᱢᱟᱨᱟᱝ ᱢᱤᱫᱴᱮᱱ ᱪᱩᱱᱚᱣᱛᱤ ᱠᱟᱱᱟ, ᱟᱹᱰᱤ ᱢᱟᱨᱟᱝ ᱢᱤᱫᱴᱮᱱ ᱱᱚᱣᱟ ᱪᱩᱱᱚᱣᱛᱤ ᱠᱟᱱᱟ ᱟᱵᱚᱨᱮᱱ ᱦᱚᱲ ᱦᱚᱯᱚᱱ ᱠᱚ ᱞᱟᱹᱜᱤᱫ᱾ ᱛᱚᱵᱮ ᱞᱟᱦᱟ ᱥᱮᱫ ᱵᱚᱱ ᱪᱟᱞᱟᱜ ᱠᱟᱱᱟ, ᱟᱨ ᱚᱱᱟ ᱫᱚ ᱱᱚᱣᱟ ᱢᱩᱪᱟᱹᱫ ᱥᱮᱫ, ᱡᱮ ᱟᱵᱚ ᱫᱚ ᱱᱚᱣᱟ ᱠᱚ ᱚᱠᱟ ᱛᱮᱦᱮᱧ ᱵᱚᱱ ᱯᱟᱲᱦᱟᱣ ᱠᱮᱫ ᱟᱨ ᱵᱚᱱ ᱧᱮᱞ ᱠᱮᱫ, ᱱᱚᱣᱟ ᱠᱚ ᱠᱷᱚᱱ ᱪᱮᱫ ᱵᱚᱱ ᱪᱮᱫ ᱮᱫ ᱠᱟᱱᱟ? ᱟᱨ ᱚᱱᱟ ᱫᱚᱵᱚᱱ ᱧᱮᱞᱟ, ᱢᱤᱫ ᱵᱟᱨ ᱠᱟᱛᱷᱟᱧ ᱯᱚᱭᱮᱱᱴ ᱩᱰᱩᱠ ᱠᱟᱫᱟ, ᱟᱨ ᱚᱱᱟ ᱫᱚᱵᱚᱱ ᱧᱮᱞᱟ ᱡᱳᱥᱮᱯ ᱪᱮᱫ ᱞᱮᱠᱟ ᱫᱷᱚᱨᱚᱢ ᱡᱤᱭᱚᱱᱮ ᱠᱷᱮᱢᱟᱣ ᱠᱮᱫ, ᱚᱱᱠᱟ ᱟᱵᱚ ᱫᱮᱞᱟ ᱡᱚᱛᱚ ᱦᱚᱲ ᱛᱤᱱᱟᱹᱜ ᱤᱥᱥᱚᱨ ᱨᱮᱱ ᱜᱤᱫᱽᱨᱟᱹ ᱵᱚᱱ ᱧᱩᱢᱩᱜᱚᱜ ᱠᱟᱱ, ᱛᱤᱱᱟᱹᱜ ᱤᱥᱥᱚᱨᱟᱜ ᱥᱚᱱᱚᱛ ᱢᱟᱭᱟᱢ ᱛᱮᱵᱚᱱ ᱟᱹᱨᱩᱵ ᱥᱟᱯᱷᱟ ᱦᱚᱪᱚ ᱟᱠᱟᱱ, ᱫᱮᱞᱟ ᱟᱵᱚ ᱡᱚᱛᱚ ᱠᱚ ᱱᱩᱭ ᱡᱳᱥᱮᱯᱟᱜ ᱫᱷᱚᱨᱚᱢ ᱡᱤᱭᱚᱱ ᱥᱚᱸᱜᱮ ᱛᱮ ᱟᱵᱚ ᱦᱚᱸᱵᱚᱱ ᱡᱚᱲᱟᱣ, ᱡᱮ ᱟᱵᱚ ᱢᱤᱢᱤᱫ ᱠᱚ ᱚᱱᱟ ᱫᱷᱟᱹᱨᱛᱤ ᱴᱩᱰᱟᱹᱝ ᱨᱮ ᱫᱷᱚᱨᱚᱢ ᱡᱤᱭᱚᱱ ᱵᱚᱱ ᱠᱷᱮᱢᱟᱣ᱾ ᱟᱨ ᱧᱮᱞ ᱠᱮᱫᱟ ᱵᱚᱱ ᱫᱷᱚᱨᱚᱢ ᱦᱚᱲᱟᱜ ᱜᱩᱱ ᱯᱩᱱ ᱫᱚ ᱪᱮᱫ ᱞᱮᱠᱟ᱾ ᱫᱷᱚᱨᱚᱢ ᱦᱚᱲᱟᱜ ᱜᱩᱱ ᱯᱩᱱ ᱫᱚ ᱱᱚᱝᱠᱟ ᱠᱟᱱᱟ ᱡᱮ ᱩᱱᱤ ᱫᱚ ᱤᱥᱥᱚᱨᱟᱜ ᱠᱟᱛᱷᱟ ᱥᱤᱧ ᱧᱤᱫᱟᱹᱭ ᱦᱩᱫᱤᱥ ᱜᱟᱱᱰᱚᱱᱟ, ᱤᱥᱥᱚᱨᱟᱜ ᱠᱟᱛᱷᱟ ᱨᱮᱜᱮ ᱩᱱᱤ ᱫᱚ ᱦᱟᱹᱥ ᱛᱟᱭ, ᱢᱮᱛᱟᱜ ᱢᱮ ᱨᱟᱹᱥᱠᱟᱹ ᱢᱮᱱᱟᱜᱼᱟ᱾ ᱫᱷᱚᱨᱚᱢ ᱦᱚᱲ ᱫᱚ ᱵᱟᱹᱲᱤᱡ ᱦᱚᱲ ᱥᱚᱸᱜᱮ ᱛᱮ ᱵᱟᱭ ᱢᱮᱥᱟᱜᱼᱟ᱾ ᱱᱚᱣᱟ ᱠᱚᱵᱚᱱ ᱟᱹᱨᱤᱵᱟᱸᱫᱤ ᱠᱮᱫᱟ᱾ ᱟᱫᱚ ᱯᱟᱹᱦᱤᱞᱟᱜ ᱠᱟᱛᱷᱟ ᱫᱚ ᱱᱚᱣᱟ, ᱫᱮᱞᱟ ᱡᱳᱥᱮᱯ ᱪᱮᱫ ᱞᱮᱠᱟ ᱫᱷᱚᱨᱚᱢ ᱡᱤᱭᱚᱱᱮ ᱠᱷᱮᱢᱟᱣ ᱠᱮᱫ, ᱚᱱᱠᱟ ᱟᱵᱚ ᱢᱤᱢᱤᱫ ᱠᱚ ᱫᱷᱚᱨᱚᱢ ᱡᱤᱭᱚᱱ ᱵᱚᱱ ᱠᱷᱮᱢᱟᱣᱟ᱾ ᱫᱚᱥᱟᱨᱟᱜ, ᱤᱥᱥᱚᱨᱟᱜ ᱠᱟᱛᱷᱟ ᱨᱮᱵᱚᱱ ᱯᱟᱹᱛᱭᱟᱹᱣ᱾ ᱮᱠᱮᱱ ᱤᱱᱟᱹ ᱮᱥᱠᱟᱨ ᱢᱚᱛᱚ ᱫᱚ ᱵᱟᱝ, ᱢᱮᱱᱠᱷᱟᱱ ᱚᱠᱟ ᱤᱥᱥᱚᱨᱟᱜ ᱠᱟᱛᱷᱟ ᱵᱚᱱ ᱟᱸᱡᱚᱢᱮᱫ, ᱚᱱᱟ ᱫᱚ ᱟᱵᱚᱣᱟᱜ ᱡᱤᱭᱚᱱ ᱨᱮᱵᱚᱱ ᱞᱟᱲᱪᱟᱲ᱾ ᱡᱳᱥᱮᱯ ᱫᱚ ᱤᱥᱥᱚᱨᱟᱜ ᱠᱟᱛᱷᱟᱭ ᱞᱟᱲᱪᱟᱲ ᱟᱸᱡᱚᱢ ᱠᱮᱫᱟ᱾ ᱟᱨ ᱛᱤᱱᱨᱮ ᱟᱸᱡᱚᱢ ᱠᱮᱫᱟ ᱡᱮ ᱥᱚᱱᱚᱛ ᱟᱛᱢᱟ ᱦᱚᱛᱮᱛᱮ, ᱩᱱᱤ ᱫᱚ ᱚᱱᱟ ᱟᱡᱟᱜ ᱡᱤᱭᱚᱱ ᱨᱮ ᱞᱟᱲᱪᱟᱲ ᱠᱮᱫᱟ᱾ ᱟᱡ ᱢᱟᱭ ᱦᱩᱫᱤᱥ ᱞᱮᱫ ᱡᱳᱥᱮᱯ ᱡᱮ ᱤᱧ ᱫᱚ ᱤᱧ ᱵᱟᱹᱦᱩᱭᱤᱧ ᱵᱟᱹᱜᱤᱭᱮᱭᱟ ᱢᱮᱱᱛᱮ, ᱢᱮᱱᱠᱷᱟᱱ ᱤᱥᱥᱚᱨ ᱨᱮᱱ ᱡᱤᱣᱮ ᱞᱟᱹᱭ ᱟᱫᱮᱭᱟ, ᱵᱟᱝᱟ ᱡᱳᱥᱮᱯ, ᱚᱠᱚᱭ ᱟᱢᱮᱢ ᱦᱚᱨᱚᱜ ᱪᱤᱠᱷᱱᱟᱹᱣ ᱟᱠᱟᱫᱮ, ᱚᱠᱚᱭ ᱟᱢᱮᱢ ᱦᱚᱨᱚᱜ ᱪᱤᱠᱷᱱᱟᱹᱣ ᱟᱠᱟᱫᱮ ᱢᱟᱹᱨᱤᱭᱟᱹᱢ, ᱩᱱᱤ ᱟᱹᱜᱩᱭ ᱛᱮᱫᱚ ᱟᱞᱚᱢ ᱞᱟᱡᱟᱜᱼᱟ᱾ ᱪᱮᱫᱟᱜ ᱮᱱᱛᱮᱫ ᱚᱠᱟ ᱦᱩᱭ ᱟᱠᱟᱱ, ᱚᱱᱟ ᱫᱚ ᱤᱥᱥᱚᱨ ᱥᱮᱫ ᱠᱷᱚᱡ ᱠᱟᱱᱟ᱾ ᱚᱱᱟ ᱠᱟᱛᱷᱟᱭ ᱟᱸᱡᱚᱢ ᱠᱮᱫᱟ ᱟᱨ ᱚᱱᱟ ᱫᱚ ᱟᱡᱟᱜ ᱡᱤᱭᱚᱱ ᱨᱮᱭ ᱞᱟᱲᱪᱟᱲ ᱠᱮᱫᱟ᱾ ᱚᱱᱟ ᱤᱭᱟᱹᱛᱮ ᱚᱠᱟ ᱤᱥᱥᱚᱨᱟᱜ ᱠᱟᱛᱷᱟ ᱟᱵᱚ ᱵᱚᱱ ᱟᱸᱡᱚᱢᱮᱫ, ᱮᱠᱮᱱ ᱟᱸᱡᱚᱢ ᱢᱚᱛᱚ ᱠᱚᱫᱚ ᱫᱚ ᱵᱟᱝ, ᱵᱤᱪ ᱠᱚᱢ ᱟᱵᱚᱣᱟᱜ ᱡᱤᱭᱚᱱ ᱨᱮᱵᱚᱱ ᱞᱟᱲᱪᱟᱲ ᱫᱟᱲᱮᱭᱟᱜ᱾ ᱛᱮᱥᱟᱨᱟᱜ ᱵᱚᱱ ᱧᱮᱞᱮᱫ ᱠᱟᱱᱟ, ᱤᱥᱥᱚᱨᱟᱜ ᱫᱟᱭᱟ ᱢᱟᱹᱨᱤᱭᱟᱹᱢ ᱫᱚᱭ ᱧᱟᱢ ᱠᱮᱫᱟ᱾ ᱪᱮᱫ ᱞᱮᱠᱟᱛᱮᱭ ᱧᱟᱢ ᱠᱮᱫᱟ ᱤᱥᱥᱚᱨᱟᱜ ᱫᱟᱭᱟ? ᱩᱱᱤ ᱫᱚ ᱤᱥᱥᱚᱨ ᱥᱟᱢᱟᱝ ᱨᱮ ᱢᱤᱫᱴᱮᱱ ᱵᱤᱱ ᱫᱩᱥᱟᱱᱮ ᱛᱟᱦᱮᱸᱭᱮᱱᱟ᱾ ᱢᱮᱛᱟᱜ ᱢᱮ, ᱩᱱᱤ ᱨᱮ ᱡᱟᱦᱟᱱ ᱫᱟᱜᱽ ᱫᱚ ᱵᱟᱝ ᱛᱟᱦᱮᱸ ᱠᱟᱱᱟ᱾ ᱚᱱᱟᱛᱮ ᱟᱵᱚ ᱢᱤᱢᱤᱫ ᱢᱟᱹᱥᱤ ᱨᱮᱱ ᱵᱟᱪᱷᱟᱣ ᱦᱚᱲ ᱠᱚ, ᱡᱤᱥᱩ ᱨᱮᱱ ᱵᱟᱪᱷᱟᱣ ᱦᱚᱲ ᱠᱚ, ᱟᱵᱚ ᱢᱤᱢᱤᱫ ᱠᱚ ᱠᱩᱸᱣᱟᱨᱤ ᱛᱟᱦᱮᱱ ᱡᱩᱲᱟ᱾ ᱢᱮᱛᱟᱜ ᱢᱮ, ᱵᱤᱱ ᱫᱟᱜᱟᱱ ᱛᱟᱦᱮᱱ ᱡᱩᱲᱟ᱾ ᱟᱵᱚᱨᱮ ᱡᱟᱦᱟᱱ ᱚᱱᱠᱟᱱᱟᱜ ᱫᱟᱜᱽ ᱡᱮᱢᱚᱱ ᱟᱞᱚ ᱛᱟᱦᱮᱱ ᱤᱥᱥᱚᱨ ᱥᱟᱢᱟᱝ ᱨᱮ᱾ ᱟᱨ ᱥᱮᱥ ᱥᱮ ᱢᱩᱪᱟᱹᱫ ᱠᱟᱛᱷᱟ ᱫᱚ ᱱᱚᱣᱟ ᱜᱮ, ᱟᱵᱚᱣᱟᱜ ᱡᱤᱭᱚᱱ ᱯᱩᱨᱟᱹᱯᱩᱨᱤ ᱤᱥᱥᱚᱨ ᱛᱤ ᱨᱮᱵᱚᱱ ᱥᱩᱯᱨᱩᱛᱟ᱾ ᱪᱮᱫ ᱞᱮᱠᱟ ᱢᱟᱹᱨᱤᱭᱟᱹᱢ ᱫᱚ 38 ᱠᱟᱹᱞᱤ ᱨᱮᱭ ᱥᱩᱯᱨᱩᱛ ᱠᱮᱫᱟ᱾ ᱞᱩᱠ ᱵᱷᱟᱜᱮ ᱥᱚᱢᱵᱟᱫ ᱨᱮ ᱢᱮᱱᱮᱫ ᱠᱟᱱᱟᱭ, "ᱯᱨᱚᱵᱷᱩ, ᱟᱢᱮᱢ ᱢᱮᱱᱮᱫ ᱠᱟᱱ ᱞᱮᱠᱟ ᱜᱮ ᱢᱟ ᱵᱟᱲᱮ ᱦᱩᱭᱩᱜ ᱢᱟ᱾" ᱱᱚᱣᱟ ᱫᱷᱟᱹᱨᱛᱤ ᱨᱮ ᱤᱥᱥᱚᱨ ᱵᱟᱵᱟ ᱟᱵᱚᱭᱮ ᱵᱟᱪᱷᱟᱣ ᱟᱠᱟᱫ ᱵᱚᱱ, ᱱᱚᱣᱟ ᱫᱷᱟᱹᱨᱛᱤ ᱨᱮ ᱤᱥᱥᱚᱨ ᱵᱟᱵᱟ ᱟᱵᱚᱭᱮ ᱫᱚᱦᱚ ᱟᱠᱟᱫ ᱵᱚᱱ᱾ ᱫᱮ ᱱᱚᱣᱟ ᱟᱵᱚᱣᱟᱜ ᱡᱤᱭᱚᱱ ᱯᱩᱨᱟᱹᱯᱩᱨᱤ ᱤᱥᱥᱚᱨ ᱛᱤᱨᱮ ᱵᱚᱱ ᱥᱩᱯᱨᱩᱫ ᱟᱨ ᱤᱥᱥᱚᱨᱮ ᱜᱚᱲᱚ ᱟᱨᱮ ᱵᱷᱚᱨ ᱟᱵᱚᱱᱟ᱾ ᱪᱮᱫ ᱞᱮᱠᱟ ᱡᱳᱥᱮᱯ ᱛᱩᱞᱩᱡ ᱤᱥᱥᱚᱨ ᱵᱟᱵᱟᱭ ᱛᱟᱦᱮᱸ ᱠᱟᱱᱟ, ᱡᱳᱥᱮᱯ ᱟᱲᱟᱝ ᱮ ᱮᱢᱟᱣᱟᱫᱮᱭᱟ, ᱢᱟᱹᱨᱤᱭᱟᱹᱢ ᱟᱲᱟᱝ ᱮ ᱮᱢᱟᱣᱟᱫᱮᱭᱟ᱾ ᱟᱵᱚ ᱢᱤᱢᱤᱫ ᱠᱚᱦᱚᱸ ᱡᱩᱫᱤ ᱡᱳᱥᱮᱯ ᱞᱮᱠᱟ ᱫᱷᱚᱨᱚᱢ ᱡᱤᱭᱚᱱ ᱟᱨ ᱢᱟᱹᱨᱤᱭᱟᱹᱢ ᱞᱮᱠᱟ ᱥᱚᱱᱚᱛ ᱵᱚᱱ ᱛᱟᱦᱮᱸ ᱞᱮᱱ ᱠᱷᱟᱡ ᱤᱥᱥᱚᱨᱟᱜ ᱟᱲᱟᱝ ᱵᱚᱱ ᱟᱸᱡᱚᱢᱟ᱾ ᱫᱮᱞᱟ ᱛᱚᱵᱮ ᱱᱚᱣᱟ ᱠᱟᱛᱷᱟ ᱞᱟᱹᱜᱤᱫ ᱛᱮ ᱤᱥᱥᱚᱨ ᱴᱷᱮᱱ ᱵᱚᱱ ᱠᱚᱭ ᱡᱚᱝ, ᱡᱮᱢᱚᱱ ᱤᱥᱥᱚᱨ ᱵᱟᱵᱟ ᱚᱠᱟ ᱟᱵᱚ ᱠᱟᱛᱷᱟᱭ ᱞᱟᱹᱭ ᱟᱠᱟᱣᱟᱫ ᱵᱚᱱ ᱛᱮᱦᱮᱧ, ᱚᱱᱟ ᱟᱵᱚᱣᱟᱜ ᱡᱤᱭᱚᱱ ᱨᱮᱵᱚᱱ ᱞᱟᱲᱪᱟᱲ ᱫᱟᱲᱮᱭᱟᱜ᱾ ᱫᱮᱞᱟ ᱵᱚᱱ ᱠᱚᱭ ᱡᱚᱝ ᱮᱫ ᱠᱟᱱᱟ᱾ ᱥᱮᱨᱢᱟ ᱨᱮ ᱢᱮᱱᱟᱢ ᱫᱟᱭᱟ ᱫᱩᱞᱟᱹᱲ ᱛᱮ ᱯᱮᱨᱮᱡ ᱤᱥᱥᱚᱨ ᱵᱟᱵᱟ, ᱟᱹᱰᱤ ᱞᱮ ᱜᱩᱱ ᱢᱟᱱᱟᱣ ᱡᱚᱦᱟᱨᱟᱢ ᱠᱟᱱᱟ ᱛᱮᱦᱮᱧᱟᱜ ᱱᱚᱣᱟ ᱚᱠᱛᱮ ᱟᱨ ᱥᱚᱢᱚᱭ ᱞᱟᱹᱜᱤᱫ ᱛᱮ᱾ ᱡᱤᱣᱮᱱ ᱤᱥᱥᱚᱨ ᱵᱟᱵᱟ, ᱛᱮᱦᱮᱧ ᱟᱞᱮ ᱟᱢ ᱨᱮᱱ ᱜᱤᱫᱽᱨᱟᱹ ᱠᱚ ᱟᱢᱟᱜ ᱠᱟᱛᱷᱟ ᱞᱮ ᱟᱸᱡᱚᱢ ᱟᱠᱟᱫᱟ᱾ ᱵᱤᱥᱮᱥ ᱠᱟᱭᱛᱮ ᱯᱨᱚᱵᱷᱩ, ᱚᱠᱚᱭ ᱱᱚᱣᱟ ᱫᱷᱟᱹᱨᱛᱤ ᱨᱮ ᱟᱢ ᱫᱚᱢ ᱫᱚᱦᱚ ᱞᱮᱫ ᱠᱚ, ᱟᱢ ᱨᱮᱱ ᱦᱚᱲ ᱠᱚ, ᱟᱨ ᱩᱱᱠᱩᱣᱟᱜ ᱜᱩᱱ ᱯᱩᱱ ᱞᱮ ᱧᱮᱞ ᱠᱮᱫᱟ, ᱤᱥᱚᱨ ᱵᱟᱵᱟ, ᱡᱮ ᱩᱱᱠᱩ ᱫᱚ ᱱᱚᱣᱟ ᱫᱷᱟᱹᱨᱛᱤ ᱨᱮ ᱪᱮᱫ ᱞᱮᱠᱟ ᱡᱤᱭᱚᱱ ᱠᱚ ᱠᱷᱮᱢᱟᱣ ᱞᱮᱫᱟ ᱢᱮᱱᱛᱮ᱾ ᱮ ᱤᱥᱚᱨ ᱵᱟᱵᱟ, ᱚᱱᱟ ᱞᱮ ᱧᱮᱞ ᱟᱠᱟᱫᱟ, ᱟᱨ ᱞᱮ ᱟᱹᱨᱤᱵᱟᱸᱫᱤ ᱠᱮᱫᱟ᱾ ᱯᱨᱚᱵᱷᱩ, ᱫᱮ ᱟᱞᱮ ᱦᱚᱸ ᱚᱱᱠᱟ ᱵᱮᱱᱟᱣ ᱞᱮᱢ᱾ ᱡᱳᱥᱮᱯᱷᱟᱜ ᱡᱤᱭᱚᱱ ᱪᱮᱫ ᱞᱮᱠᱟ ᱫᱷᱚᱨᱚᱢ ᱡᱤᱭᱚᱱ ᱛᱟᱦᱮᱸ ᱠᱟᱱ ᱛᱟᱭᱟ, ᱚᱱᱠᱟ ᱟᱞᱮ ᱵᱮᱱᱟᱣ ᱞᱮᱢ ᱡᱤᱣᱤᱫ ᱤᱥᱚᱨ ᱵᱟᱵᱟ᱾ ᱟᱨ ᱢᱤᱥᱮᱨᱟ ᱠᱚ ᱞᱟᱹᱜᱤᱫ ᱪᱮᱫ ᱞᱮᱠᱟ ᱢᱟᱨᱤᱭᱟᱢ ᱫᱚ ᱥᱚᱱᱚᱛ ᱡᱤᱭᱚᱱᱮ ᱠᱷᱮᱢᱟᱣ ᱠᱮᱫᱟ, ᱚᱱᱠᱟ ᱠᱷᱮᱢᱟᱣ ᱞᱟᱹᱜᱤᱫ ᱜᱚᱲᱚ ᱟᱠᱚ ᱢᱮ᱾ ᱟᱨ ᱠᱚᱲᱟ ᱠᱚ ᱥᱮ ᱵᱟᱵᱟ ᱡᱚᱱᱟ ᱠᱚ ᱪᱮᱫ ᱞᱮᱠᱟ ᱡᱳᱥᱮᱯᱷ ᱫᱷᱚᱨᱚᱢ ᱡᱤᱭᱚᱱᱮ ᱠᱷᱮᱢᱟᱣ ᱠᱮᱫ, ᱚᱱᱠᱟ ᱟᱞᱮ ᱢᱤᱢᱤᱫ ᱠᱚ ᱩᱫᱽᱜᱟᱹᱣ ᱞᱮᱢ ᱡᱤᱣᱤᱫ ᱤᱥᱚᱨ ᱵᱟᱵᱟ, ᱡᱮᱢᱚᱱ ᱟᱢ ᱥᱩᱨ ᱨᱮᱞᱮ ᱛᱟᱦᱮᱱ᱾ ᱡᱤᱣᱤᱫ ᱯᱨᱚᱵᱷᱩ, ᱟᱢᱟᱜ ᱠᱟᱛᱷᱟ ᱞᱮ ᱟᱸᱡᱚᱢ ᱠᱟᱜ ᱞᱟᱹᱜᱤᱫ ᱛᱮᱞᱮ ᱥᱟᱨᱦᱟᱣᱮᱫ ᱢᱮᱭᱟ᱾ ᱜᱩᱱ ᱢᱟᱱᱟᱣ ᱡᱚᱦᱟᱨ ᱞᱮ ᱮᱢᱟᱢ ᱠᱟᱱᱟ᱾ ᱠᱚᱭ ᱟᱸᱡᱚᱢ ᱢᱮ ᱵᱟᱵᱟᱧᱪᱟᱣᱤᱡ ᱫᱩᱞᱟᱹᱲᱤᱭᱟᱹ ᱯᱨᱚᱵᱷᱩ ᱡᱤᱥᱩ ᱢᱟᱹᱥᱤ ᱧᱩᱛᱩᱢ ᱛᱮ, ᱟᱢᱮᱱ᱾ ᱢᱩᱨᱩᱫ ᱵᱟᱦᱟ ᱦᱚᱸ ᱵᱟᱦᱟᱭᱮᱱᱟ, ᱥᱟᱨᱡᱚᱢ ᱥᱟᱠᱟᱢ ᱦᱚᱸ ᱥᱟᱜᱮᱱ ᱮᱱᱟ᱾ ᱱᱚᱣᱟ ᱫᱚ ᱤᱥᱚᱨᱟᱜ ᱢᱤᱫᱴᱮᱡ ᱵᱚᱨᱫᱟᱱ ᱨᱮᱭᱟᱜ ᱡᱟᱹᱲᱤ ᱞᱮᱠᱟ ᱵᱚᱱ ᱟᱴᱠᱟᱨ ᱠᱮᱭᱟ᱾ ᱤᱥᱚᱨᱟᱜ ᱵᱚᱨᱫᱟᱱ ᱠᱚᱫᱚ ᱥᱤᱨᱡᱚᱱ ᱠᱚᱨᱮ ᱧᱮᱞᱚᱜ ᱠᱟᱱᱟ᱾ ᱢᱮᱱᱠᱷᱟᱱ ᱪᱮᱠᱟ ᱟᱵᱚ ᱥᱟᱱᱛᱟᱞ ᱡᱟᱹᱛ ᱠᱚ ᱛᱟᱞᱟᱨᱮ ᱱᱚᱝᱠᱟᱱ ᱵᱚᱨᱫᱟᱱ ᱵᱚᱱ ᱧᱮᱞ ᱫᱟᱲᱮᱭᱟᱜ ᱠᱟᱱᱟ? ᱟᱵᱚᱨᱮᱱ ᱥᱤᱥᱤᱨᱡᱟᱹᱣᱤᱡ ᱯᱨᱚᱵᱷᱩ ᱤᱥᱥᱚᱨ ᱱᱚᱣᱟ ᱠᱟᱛᱷᱟ ᱟᱭᱟᱜ ᱥᱚᱥᱛᱚᱨ ᱨᱮ ᱜᱚᱜ ᱟᱠᱟᱫᱟ, ᱡᱩᱫᱤ ᱤᱧ ᱨᱮᱱ ᱯᱨᱚᱡᱟ ᱠᱚ ᱤᱧ ᱴᱷᱮᱱ ᱠᱚ ᱠᱚᱭ ᱞᱮᱠᱷᱟᱱ ᱟᱨ ᱤᱧᱟᱹᱜ ᱢᱮᱫᱦᱟ ᱠᱚ ᱥᱮᱸᱫᱽᱨᱟ ᱵᱟᱲᱟᱭ ᱠᱷᱟᱱ ᱟᱨ ᱟᱠᱚᱣᱟᱜ ᱵᱟᱹᱲᱤᱡ ᱦᱚᱨ ᱠᱚ ᱵᱟᱹᱜᱤᱭᱟᱜ ᱠᱷᱟᱱ, ᱛᱚᱵᱮ ᱥᱮᱨᱢᱟ ᱠᱷᱚᱱ ᱩᱱᱠᱩᱣᱟᱜ ᱤᱧ ᱟᱸᱡᱚᱢ ᱛᱟᱠᱚᱣᱟ ᱟᱨ ᱩᱱᱠᱩᱣᱟᱜ ᱠᱟᱹᱭ ᱥᱟᱜᱮᱱᱮᱱᱟ᱾ ᱦᱟᱭ ᱨᱮ ᱥᱟᱱᱛᱟᱞ ᱦᱚᱯᱚᱱ ᱦᱟᱞᱮ ᱰᱷᱟᱞᱮ, ᱛᱟᱞᱮ ᱰᱷᱚᱭᱟ ᱞᱮᱠᱟᱢ ᱨᱚᱦᱚᱲ, ᱵᱟᱨᱰᱚ ᱥᱟᱠᱟᱢ ᱞᱮᱠᱟᱢ ᱚᱴᱟᱝ ᱮᱱᱟ᱾ ᱦᱟᱭ ᱨᱮ ᱥᱟᱱᱛᱟᱞ ᱦᱚᱯᱚᱱ ᱦᱟᱞᱮ ᱰᱷᱟᱞᱮ, ᱛᱟᱞᱮ ᱰᱷᱚᱭᱟ ᱞᱮᱠᱟᱢ ᱨᱚᱦᱚᱲ, ᱵᱟᱨᱰᱚ ᱥᱟᱠᱟᱢ ᱞᱮᱠᱟᱢ ᱚᱴᱟᱝ ᱮᱱᱟ᱾ ᱢᱩᱨᱩᱫ ᱵᱟᱦᱟ ᱦᱚᱸ ᱵᱟᱦᱟᱭᱮᱱᱟ, ᱥᱟᱨᱡᱚᱢ ᱥᱟᱠᱟᱢ ᱦᱚᱸ ᱥᱟᱜᱮᱱᱮᱱᱟ᱾ ᱢᱩᱨᱩᱫ ᱵᱟᱦᱟ ᱦᱚᱸ ᱵᱟᱦᱟᱭᱮᱱᱟ, ᱥᱟᱨᱡᱚᱢ ᱥᱟᱠᱟᱢ ᱦᱚᱸ ᱥᱟᱜᱮᱱᱮᱱᱟ᱾ ᱦᱟᱭ ᱨᱮ ᱥᱟᱱᱛᱟᱞ ᱦᱚᱯᱚᱱ ᱦᱟᱞᱮ ᱰᱷᱟᱞᱮ, ᱛᱟᱞᱮ ᱰᱷᱚᱭᱟ ᱞᱮᱠᱟᱢ ᱨᱚᱦᱚᱲ, ᱵᱟᱨᱰᱚ ᱥᱟᱠᱟᱢ ᱞᱮᱠᱟᱢ ᱚᱴᱟᱝ ᱮᱱᱟ᱾ ᱦᱟᱭ ᱨᱮ ᱥᱟᱱᱛᱟᱞ ᱦᱚᱯᱚᱱ ᱦᱟᱞᱮ ᱰᱷᱟᱞᱮ, ᱛᱟᱞᱮ ᱰᱷᱚᱭᱟ ᱞᱮᱠᱟᱢ ᱨᱚᱦᱚᱲ, ᱵᱟᱨᱰᱚ ᱥᱟᱠᱟᱢ ᱞᱮᱠᱟᱢ ᱚᱴᱟᱝ ᱮᱱᱟ᱾ ᱡᱤᱥᱩ ᱨᱮ ᱥᱟᱵᱚᱜ ᱢᱮ, ᱢᱚᱱᱮ ᱠᱮᱴᱮᱡ ᱢᱮ, ᱠᱚᱭᱮ ᱢᱮ, ᱨᱚᱯᱷᱟ ᱨᱩᱣᱟᱹᱲ ᱠᱟᱢᱟᱭ ᱫᱤᱥᱚᱢ ᱛᱟᱢ ᱨᱮ᱾